ᱮᱢ ᱠᱟᱹᱛᱟᱹᱧ ᱢᱮ᱾ ᱤᱧ ᱫᱚ ᱵᱮᱜᱚᱨ ᱞᱟᱹᱭ ᱛᱮᱢ ᱟᱹᱜᱩ ᱟᱠᱟᱫ ᱛᱤᱧᱟ, ᱟᱨᱦᱚᱸ ᱵᱚᱞᱮ ᱮᱠᱫᱚᱢ ᱵᱚᱞᱮ ᱟᱡ ᱜᱮ ᱱᱩᱭ ᱟᱭᱳ ᱫᱚ ᱪᱮᱫ ᱞᱮᱠᱟ ᱯᱷᱩᱴᱟᱹᱱᱤ ᱩᱫᱩᱜ ᱟᱹᱧ ᱠᱟᱱᱟ᱾ ᱦᱮᱸ᱾ ᱴᱮᱸᱜᱚᱡ ᱠᱷᱟᱹᱡᱩᱨ ᱞᱟᱝ ᱟᱹᱜᱩ ᱦᱚᱪᱚ ᱠᱟᱛᱟᱢ᱾ ᱨᱮᱡ ᱠᱮᱫ ᱢᱮᱭᱟ ᱢᱮᱱᱠᱷᱟᱱ ᱦᱚᱴᱚᱜ ᱞᱟᱝ ᱢᱟᱜ ᱛᱚᱯᱟᱜ ᱠᱟᱱᱟᱧ ᱢᱮᱛᱟᱢ ᱠᱟᱱᱟ᱾ ᱤᱧ ᱦᱚᱸ ᱮᱢ ᱠᱟᱹᱛᱟᱹᱧ ᱢᱮ ᱴᱮᱸᱜᱚᱡ, ᱮᱢ ᱠᱟᱹᱛᱟᱹᱧ ᱢᱮ ᱴᱮᱸᱜᱚᱡ ᱠᱷᱟᱹᱡᱩᱨ᱾ ᱩᱱᱤ ᱡᱚᱠᱷᱚᱱᱤᱧ ᱨᱮᱡ ᱠᱮᱫ ᱢᱮ, ᱦᱚᱴᱚᱜ ᱞᱟᱝ ᱢᱟᱜ ᱛᱚᱯᱟᱜ ᱠᱟᱱᱟᱧ ᱢᱮᱛᱟᱢ ᱠᱟᱱᱟ᱾ ᱪᱮᱫ ᱮᱢ ᱵᱩᱡᱽ ᱠᱮᱫᱟ ᱵᱚᱞᱮ? ᱦᱮᱸ? ᱮᱠ ᱛᱚ ᱤᱧᱟᱹᱜ ᱴᱮᱸᱜᱚᱡ ᱮᱢ ᱟᱹᱜᱩ ᱠᱟᱫᱟ, ᱟᱨᱦᱚᱸ ᱤᱧ ᱜᱮ ᱯᱷᱩᱴᱟᱹᱱᱤ ᱩᱫᱩᱜ ᱟᱹᱧ ᱠᱟᱱᱟ᱾ ᱢᱟᱥᱮ, ᱢᱟᱥᱮ, ᱛᱤᱱᱟᱹᱜ ᱢᱟᱢᱟ ᱟᱭᱳ ᱠᱟᱱᱟᱢ? ᱦᱮᱸ? ᱚᱠᱟ ᱞᱮᱠᱟ ᱠᱟᱱᱟ? ᱟᱲᱟᱜ ᱛᱮ ᱟᱲᱟᱜ ᱢᱮᱥᱮ, ᱢᱤᱫ ᱫᱷᱚᱢ, ᱢᱤᱫ ᱫᱷᱚᱢ ᱠᱷᱟᱹᱞᱤ ᱟᱲᱟᱜ ᱛᱮ ᱟᱲᱟᱜ ᱢᱮᱥᱮ᱾ ᱟᱞᱚ ᱚᱠᱟ ᱞᱮᱠᱟᱭᱮᱫ ᱢᱮᱭᱟ ᱠᱟᱱᱟ ᱱᱟᱦᱟᱜ᱾ ᱵᱟᱢ ᱵᱟᱰᱟᱭ ᱠᱟᱫᱤᱧᱟ᱾ ᱛᱤᱱᱟᱹᱜ ᱢᱟᱢᱟ ᱟᱭᱳ ᱠᱟᱱᱟᱢ? ᱦᱮᱸ? ᱢᱟ, ᱪᱮᱫ ᱞᱮᱠᱟ ᱦᱟᱢ ᱢᱟᱜᱤᱧ ᱠᱟᱱᱟ? ᱢᱟᱥᱮ, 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 ᱢᱟ, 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 ᱢᱟ᱾ ᱪᱮᱫ ᱮᱢ ᱵᱩᱡᱽ ᱠᱮᱫᱟ? ᱦᱮᱸ? ᱦᱮᱸ? ᱟᱹᱣᱨᱤᱢ ᱵᱩᱡᱷᱟᱹᱧᱟ ᱪᱮᱫ ᱞᱮᱠᱟᱱ ᱟᱭᱳ ᱠᱟᱹᱱᱟᱹᱧ ᱢᱮᱱᱛᱮ? ᱦᱮᱸ? ᱮᱠ ᱛᱚ ᱵᱮᱜᱚᱨ ᱠᱩᱞᱤ ᱛᱮ ᱴᱮᱸᱜᱚᱡ ᱮᱢ ᱟᱹᱜᱩ ᱟᱠᱟᱫ ᱛᱤᱧᱟ᱾ ᱟᱨ ᱜᱚᱡ ᱩᱛᱟᱹᱨ ᱠᱟᱢᱟ ᱞᱟᱝ᱾ ᱪᱮᱫ ᱮᱢ ᱵᱩᱡᱽ ᱠᱮᱫᱟ? ᱜᱚᱡ ᱩᱛᱟᱹᱨ ᱠᱟᱢᱟ ᱞᱟᱝ ᱛᱤᱦᱤᱧ ᱫᱚ᱾ ᱦᱮᱸ? ᱜᱚᱡ ᱩᱛᱟᱹᱨ ᱠᱟᱢᱟ ᱞᱟᱝ᱾ ᱤᱠᱟᱹ ᱠᱟᱢ ᱠᱟᱱᱟ ᱞᱟᱝ ᱱᱤᱛᱚᱜ᱾ ᱵᱮᱜᱚᱨ ᱠᱩᱞᱤ ᱛᱮ ᱛᱤᱦᱤᱧ ᱠᱷᱚᱱ ᱟᱹᱜᱩᱭ ᱛᱤᱧᱟ, ᱛᱚ ᱱᱚᱝᱠᱟ ᱜᱮ ᱟᱨ ᱫᱚ᱾ ᱪᱮᱫ ᱮᱢ ᱵᱩᱡᱽ ᱠᱮᱫᱟ? ᱦᱮᱸ? ᱜᱚᱡ ᱩᱛᱟᱹᱨ ᱠᱟᱢᱟ ᱞᱟᱝ ᱛᱤᱦᱤᱧ ᱫᱚ᱾ ᱤᱠᱟᱹ ᱵᱟᱞᱟᱝ ᱤᱠᱟᱹ᱾ ᱥᱟᱦᱟᱱ ᱠᱚᱧ ᱴᱩᱠᱨᱟᱹ ᱠᱟᱛᱟᱧ ᱞᱟᱹᱜᱤᱫ᱾ ᱱᱚᱜᱼᱚᱭ ᱨᱤᱢᱤᱞ ᱨᱤᱢᱤᱞ ᱧᱮᱞᱚᱜ ᱠᱟᱱᱟ, ᱜᱚᱭᱴᱷᱟ ᱠᱚᱦᱚᱸ ᱵᱟᱝ ᱨᱚᱦᱚᱲ ᱟᱠᱟᱱ ᱛᱤᱧᱟᱹ᱾ ᱡᱟᱦᱟᱸ ᱞᱮᱠᱟ ᱱᱟᱦᱟᱜ ᱫᱟᱜ ᱮᱢᱟᱱ ᱞᱮᱠᱷᱟᱡ ᱫᱚ ᱪᱮᱫ ᱛᱤᱧ ᱫᱟᱠᱟᱭᱟ ᱱᱟᱦᱟᱜ? ᱫᱟᱠᱟᱭ ᱞᱟᱹᱜᱤᱫ ᱦᱚᱸ ᱠᱚᱥᱴᱚᱜᱼᱟ᱾ ᱱᱚᱜᱼᱚ ᱱᱚᱣᱟ ᱢᱟᱫ ᱨᱮᱦᱮᱫ ᱤᱧ ᱟᱹᱜᱩ ᱟᱠᱟᱫᱼᱟ, ᱱᱚᱣᱟ ᱜᱤᱧ ᱴᱩᱠᱨᱟᱹ ᱠᱟᱛᱮ ᱤᱧ ᱟᱫᱮᱨ ᱠᱟᱜᱼᱟ᱾ ᱥᱟᱦᱟᱱ ᱦᱚᱸ ᱵᱟᱢ ᱡᱚᱜᱟᱲ ᱠᱟᱜ ᱠᱷᱟᱡ ᱫᱚ ᱪᱮᱫ ᱛᱮᱢ ᱫᱟᱠᱟᱭᱟ? ᱟᱹᱰᱤ ᱠᱮᱴᱮᱡ ᱤᱧ ᱟᱹᱭᱠᱟᱹᱣ ᱫᱟ ᱱᱚᱣᱟ ᱨᱮᱦᱮᱫ ᱦᱚᱸ, ᱵᱟᱵᱟᱨᱮ᱾ ᱟᱹᱰᱤ ᱠᱮᱴᱮᱡ ᱟᱹᱭᱠᱟᱹᱜ ᱠᱟᱱᱟ ᱱᱚᱣᱟ ᱦᱚᱸ, ᱵᱟᱵᱟᱨᱮ ᱵᱟᱵᱟ, ᱮᱠᱫᱚᱢ ᱛᱮ᱾ ᱦᱟᱯᱳᱭ, ᱫᱟᱜ ᱦᱚᱸ ᱱᱤᱱᱟᱹᱜ ᱯᱟᱲᱟᱜ ᱛᱮᱜᱮ ᱫᱟᱜ ᱦᱚᱸ ᱛᱮᱛᱟᱝ ᱠᱤᱫᱤᱧᱟ᱾ ᱫᱟᱜ ᱤᱧ ᱟᱹᱜᱩ ᱠᱟᱜ ᱞᱟᱹᱜᱤᱫ ᱦᱚᱸ ᱪᱟᱞᱟᱣ ᱞᱮᱱ ᱜᱮ᱾ ᱟᱫᱚ ᱱᱟᱦᱟᱜ ᱛᱟᱭᱚᱢ ᱛᱮ ᱱᱟᱦᱟᱜ ᱤᱧ ᱴᱩᱠᱨᱟᱹᱭᱟ᱾ ᱫᱟᱜ ᱤᱧ ᱟᱹᱜᱩ ᱞᱟᱦᱟ ᱠᱟᱜ ᱞᱟᱹᱜᱤᱫ, ᱧᱩ ᱛᱚᱨᱟᱭᱟᱹᱧ᱾ ᱫᱟᱜ ᱫᱟᱜ ᱟᱹᱭᱠᱟᱹᱜ ᱠᱟᱱᱟ᱾ ᱥᱟᱦᱟᱱ ᱠᱚᱧ ᱧᱟᱢ ᱟᱹᱜᱩ ᱠᱟᱜᱼᱟ ᱜᱟᱯᱟ ᱢᱮᱭᱟᱝ ᱫᱷᱟᱹᱵᱤᱡ ᱨᱮᱱᱟᱜ᱾ ᱟᱨ ᱴᱮᱸᱜᱚᱡ ᱢᱟ ᱵᱟᱹᱱᱩᱜ ᱛᱤᱧ᱾ ᱦᱟᱯᱮ, ᱩᱱᱤ ᱧᱮᱛᱟᱭ ᱮᱨᱟ ᱴᱷᱮᱡ ᱦᱮᱱᱟᱜᱼᱟ ᱴᱮᱸᱜᱚᱡ, ᱧᱮᱞ ᱟᱠᱟᱫᱟᱹᱧ᱾ ᱦᱟᱯᱮ ᱥᱮᱧ ᱪᱟᱞᱟᱜᱼᱟ, ᱠᱩᱞᱤ ᱟᱹᱜᱩᱭᱮᱭᱟᱹᱧ᱾ ᱟᱨ ᱥᱟᱦᱟᱱ ᱠᱚᱧ ᱧᱟᱢ ᱟᱹᱜᱩ ᱵᱟᱲᱟ ᱠᱟᱜᱼᱟ᱾ ᱟᱹᱰᱤ ᱢᱩᱥᱠᱤᱞ ᱵᱟᱠᱷᱟᱡ᱾ ᱢᱟ, ᱫᱟᱜ ᱞᱮᱠᱷᱟᱱᱮ ᱵᱟᱨ ᱯᱮ ᱫᱤᱱ ᱨᱮᱱᱟᱜ ᱟᱢ ᱫᱚᱢ ᱤᱭᱟᱹᱭᱮᱱᱟ ᱥᱮ ᱵᱟᱝ? ᱠᱚᱥᱴᱚᱜ ᱟᱢ᱾ ᱚᱱᱟ ᱤᱭᱟᱹᱛᱮ ᱥᱟᱦᱟᱱ ᱠᱚᱧ ᱧᱟᱢ ᱟᱹᱜᱩ ᱠᱟᱜᱼᱟ᱾ ᱦᱟᱯᱮ, ᱩᱱᱤᱧ ᱠᱩᱞᱤ ᱟᱹᱜᱩ ᱠᱟᱭ ᱞᱮᱜᱮ ᱴᱮᱸᱜᱚᱡ᱾ ᱩᱱᱠᱩ ᱧᱮᱛᱟᱧ ᱮᱨᱟ ᱚᱠᱟᱛᱮ ᱟᱫᱚᱭ ᱪᱟᱞᱟᱣᱱᱟ ᱧᱮᱛᱟᱧ ᱮᱨᱟ ᱫᱚ? ᱚᱲᱟᱜ ᱢᱟᱭ ᱥᱤ ᱦᱚᱴᱚ ᱟᱠᱟᱫ᱾ ᱜᱤᱫᱽᱨᱟᱹ ᱠᱚ ᱵᱟᱠᱚ ᱧᱮᱞᱚᱜ ᱠᱟᱱ ᱛᱟᱭ᱾ ᱚᱠᱟ ᱛᱮᱠᱚ ᱪᱟᱞᱟᱣᱱᱟ? ᱚ, ᱦᱟᱱᱮ ᱦᱟᱸᱰᱮ ᱴᱮᱸᱜᱚᱡ ᱫᱚᱧ ᱧᱮᱞ ᱧᱟᱢ ᱠᱮᱫ ᱛᱟᱭᱟ᱾ ᱦᱟᱱᱮ ᱦᱟᱸᱰᱮ ᱫᱚᱦᱚ ᱟᱠᱟᱫ᱾ ᱤᱫᱤ ᱦᱟᱛᱟᱲ ᱛᱮ᱾ ᱪᱮᱫ? ᱦᱟᱯᱮᱧ ᱤᱫᱤ ᱞᱮᱛᱟᱭ᱾ ᱤᱫᱤ ᱞᱮᱛᱟᱭ ᱜᱮ᱾ ᱱᱚᱣᱟ ᱛᱮᱜᱮ ᱥᱟᱦᱟᱱᱤᱧ ᱢᱟᱜ ᱟᱹᱜᱩᱭᱟ᱾ ᱪᱟᱞᱟᱣ ᱞᱮᱱ᱾ ᱫᱟᱜ ᱦᱚᱸᱧ ᱧᱩ ᱛᱚᱨᱟ ᱠᱮᱫᱟ ᱟᱨ ᱢᱤᱫ ᱰᱚᱞ ᱫᱟᱜ ᱦᱚᱸᱧ ᱟᱹᱜᱩ ᱛᱚᱨᱟ ᱠᱮᱫᱟ᱾ ᱦᱟᱯᱳᱭ ᱟᱨᱦᱚᱸ ᱥᱟᱦᱟᱱᱤᱧ ᱴᱩᱠᱨᱟᱹ ᱠᱟᱜ ᱞᱟᱹᱜᱤᱫ᱾ ᱴᱮᱸᱜᱚᱡ ᱢᱟ ᱱᱚᱰᱮ ᱜᱮ ᱴᱮᱸᱰᱟᱜ ᱟᱠᱟᱫ ᱛᱟᱦᱮᱱ᱾ ᱴᱮᱸᱜᱚᱡ ᱫᱚ ᱚᱠᱚᱭ ᱤᱫᱤ ᱜᱚᱫ ᱠᱮᱫ ᱛᱤᱧᱟᱹ? ᱦᱮᱸ? ᱚᱠᱚᱭ ᱤᱫᱤ ᱜᱚᱫ ᱠᱮᱫ ᱛᱤᱧᱟᱹ ᱴᱮᱸᱜᱚᱡ ᱫᱚ? ᱱᱚᱰᱮ ᱜᱤᱧ ᱫᱚᱦᱚ ᱦᱚᱴᱚ ᱟᱠᱟᱫ ᱛᱟᱦᱮᱸ ᱴᱮᱸᱜᱚᱡ ᱢᱟ᱾ ᱚ, ᱵᱩᱡᱽ ᱠᱤᱫᱟᱹᱧ, ᱵᱩᱡᱽ ᱠᱤᱫᱟᱹᱧ᱾ ᱪᱚ ᱧᱟᱛᱟᱧ ᱮᱨᱟ ᱠᱟᱱ ᱜᱮᱭᱟᱭ ᱪᱮᱫ ᱪᱚ, ᱩᱱᱤ ᱜᱮᱭ ᱤᱫᱤ ᱟᱠᱟᱫ ᱛᱤᱧᱟᱹ ᱤᱧᱟᱹᱜ ᱴᱮᱸᱜᱚᱡ ᱫᱚ᱾ ᱵᱟᱲᱟᱭᱚᱜ ᱠᱟᱱᱟ᱾ ᱱᱚᱜᱼᱚ ᱱᱚᱝᱠᱟ ᱦᱤᱡᱩᱜᱼᱟᱭ ᱛᱚ ᱩᱱᱤ ᱫᱚ᱾ ᱦᱤᱡᱩᱜᱼᱟ ᱟᱨ ᱡᱟᱦᱟᱸᱭᱟᱜ ᱜᱮ ᱱᱚᱜᱼᱚ ᱱᱚᱝᱠᱟ ᱦᱟᱞᱟᱝᱟ ᱟᱨᱮ ᱤᱫᱤᱭᱟ᱾ ᱡᱟᱦᱟᱱᱟᱜ ᱜᱮ ᱦᱟᱞᱟᱝᱟ ᱟᱨᱮ ᱤᱫᱤᱭᱟ᱾ ᱠᱩᱞᱤ ᱫᱚ ᱵᱟᱭ ᱜᱟᱱᱚᱜᱼᱟ, ᱠᱩᱞᱤ ᱫᱚ ᱵᱟᱭ ᱜᱟᱱᱚᱜᱼᱟ᱾ ᱢᱟᱥᱮ, ᱤᱧ ᱜᱮ ᱫᱟᱜ ᱟᱹᱜᱩᱧ ᱪᱟᱞᱟᱣᱱᱟ ᱪᱟᱯᱟ ᱠᱚᱞ, ᱟᱨ ᱱᱚᱰᱮ ᱜᱤᱧ ᱫᱚᱦᱚ ᱦᱚᱴᱚ ᱠᱟᱜ ᱛᱟᱦᱮᱱᱟ᱾ ᱟᱨ ᱦᱮᱡ ᱮᱱᱟ ᱟᱨ ᱦᱟᱹᱱᱤ ᱧᱮᱞ ᱢᱮ ᱴᱮᱸᱜᱚᱡ ᱟᱹᱛᱠᱤᱨ ᱤᱫᱤ ᱠᱮᱫ ᱛᱤᱧᱟ᱾ ᱦᱟᱯᱳᱭ ᱪᱟᱞᱟᱣ ᱞᱮᱱ ᱜᱮ, ᱠᱩᱞᱤ ᱟᱹᱜᱩ ᱞᱟᱭ ᱜᱮ᱾ ᱤᱫᱤ ᱠᱟᱜ ᱛᱤᱧ ᱠᱷᱟᱡ ᱱᱟᱦᱟᱜ ᱵᱟᱝ, ᱱᱚᱝᱠᱟ ᱱᱟᱦᱟᱜ ᱮ ᱨᱟᱪᱟ ᱜᱮᱭᱟ ᱱᱟᱦᱟᱜ᱾ ᱱᱤᱝᱠᱟᱱ ᱦᱚᱲᱟᱜ ᱛᱮᱜᱮ ᱡᱟᱦᱟᱱᱟᱜ ᱜᱮ ᱮᱠᱫᱚᱢᱮ ᱠᱟᱹᱢᱤᱭᱟ᱾ ᱟᱭᱟᱜ ᱫᱚ ᱪᱮᱫ ᱜᱮ ᱵᱟᱝ ᱡᱩᱴᱟᱹᱜ ᱛᱟᱭᱟ᱾ ᱪᱟᱞᱟᱣ ᱞᱮᱱ ᱜᱮ ᱦᱟᱯᱮ᱾ ᱚᱲᱟᱜ ᱢᱟ ᱥᱤᱠᱲᱤ ᱜᱮᱛᱟ ᱠᱚ᱾ ᱚᱠᱟᱛᱮ ᱪᱟᱞᱟᱣ ᱮᱱᱟᱭ? ᱦᱮᱸ? ᱚᱲᱟᱜ ᱢᱟ ᱥᱤᱠᱲᱤ ᱜᱮ᱾ ᱚ, ᱵᱟᱲᱟᱭᱚᱜ ᱠᱟᱱᱟ ᱱᱩᱭ ᱫᱚ ᱡᱟᱹᱱᱤᱡ ᱥᱟᱦᱟᱱ ᱢᱟᱜ ᱜᱮ ᱥᱮᱱ ᱟᱠᱟᱱᱟ᱾ ᱚᱱᱟ ᱛᱮᱜᱮ ᱚᱲᱟᱜ ᱠᱚᱫᱚᱭ ᱥᱤᱠᱲᱤ ᱦᱚᱴᱚ ᱟᱠᱟᱫᱼᱟ᱾ ᱦᱟᱯᱳᱭ, ᱧᱮᱞ ᱞᱟᱭ ᱜᱤᱧ ᱚᱱᱛᱮ ᱜᱮ᱾ ᱱᱩᱱ ᱢᱟᱨᱟᱝ ᱢᱟᱜ ᱨᱮᱦᱮᱫ ᱫᱚ ᱵᱷᱟᱞᱟ᱾ ᱦᱤᱨᱠᱷᱟᱹ ᱜᱮ ᱠᱮᱴᱮᱡ ᱠᱟᱱᱟ᱾ ᱦᱟᱹᱱᱤ ᱦᱟᱸᱰᱮ ᱦᱟᱹᱱᱤ, ᱢᱟᱥᱮ, ᱪᱮᱫ ᱞᱮᱠᱟᱭ ᱢᱟᱜ ᱡᱚᱝ ᱠᱟᱱᱟ ᱥᱟᱦᱟᱱ? ᱱᱤᱝᱠᱟᱱ ᱦᱚᱲᱟᱜ ᱴᱮᱸᱜᱚᱡ ᱛᱮ, ᱟᱭᱟᱜ ᱴᱮᱸᱜᱚᱡ ᱫᱚ ᱵᱟᱹᱱᱩᱜ ᱛᱟᱭ ᱞᱮᱠᱟ, ᱱᱤᱝᱠᱟᱱ ᱦᱚᱲᱟᱜ ᱴᱮᱸᱜᱚᱡ ᱮ ᱤᱛᱠᱤᱨ ᱟᱹᱜᱩ ᱟᱠᱟᱫ᱾ ᱪᱮᱫ ᱞᱮᱠᱟᱭ ᱢᱟᱜ ᱮᱫᱟ ᱢᱟᱥᱮ? ᱟᱨ ᱦᱟᱸᱜ ᱢᱟᱜ ᱢᱟᱜ ᱛᱮ ᱥᱟᱱᱟᱢ ᱴᱮᱸᱜᱚᱡ ᱱᱟᱦᱟᱜ ᱵᱷᱩᱛᱲᱩ ᱪᱟᱵᱟᱭ ᱛᱤᱧᱟᱹ ᱱᱟᱦᱟᱜ᱾ ᱵᱟᱝ ᱫᱚ ᱱᱟᱦᱟᱜ ᱯᱟᱡᱟᱣ ᱦᱚᱪᱚ ᱠᱟᱛᱟᱢ, ᱵᱟᱝ ᱫᱚ ᱪᱮᱫ, ᱤᱫᱤ ᱜᱤᱰᱤ ᱦᱚᱴᱚ ᱠᱟᱛᱟᱢᱟᱭ ᱱᱟᱦᱟᱜ ᱤᱱᱠᱟ ᱛᱮᱜᱮ, ᱵᱮᱜᱚᱨ ᱯᱟᱡᱟᱣ ᱛᱮᱜᱮ᱾ ᱪᱟᱞᱟᱣ ᱞᱮᱱ ᱜᱤᱧ ᱦᱟᱯᱳᱭ᱾ ᱚᱱᱟ ᱫᱚ ᱢᱟᱢᱟᱜ ᱜᱮ ᱵᱟᱹᱧ ᱵᱟᱲᱟᱭ ᱠᱟᱱ ᱵᱟᱝ ᱪᱮᱫ᱾ ᱦᱤᱨᱠᱷᱟᱹ ᱜᱮ ᱠᱮᱴᱮᱡ ᱠᱟᱱᱟ ᱮᱱᱛᱮ ᱱᱚᱣᱟ ᱢᱟᱜ ᱨᱮᱦᱮᱫ ᱫᱚ ᱪᱮᱫ᱾ ᱚᱱᱟ ᱴᱮᱸᱜᱚᱡ ᱜᱮ ᱵᱷᱩᱴᱠᱩ ᱜᱮ᱾ ᱩᱱᱟᱹᱜ ᱛᱮ ᱚᱱᱟ ᱥᱟᱦᱟᱱ ᱜᱮ ᱠᱮᱴᱮᱡ ᱠᱟᱱ᱾ ᱵᱟᱯ ᱨᱮ ᱵᱟᱯ᱾ ᱤᱧ ᱵᱮᱜᱚᱨ ᱠᱩᱞᱤ ᱛᱮᱢ ᱟᱹᱜᱩ ᱟᱠᱟᱫ ᱛᱤᱧᱟᱹ ᱴᱮᱸᱜᱚᱡ? ᱟᱪᱪᱷᱟ, ᱪᱮᱫ ᱞᱮᱠᱟᱱ ᱦᱚᱲ ᱠᱟᱱᱟᱭᱟᱢ ᱟᱢ ᱫᱚ, ᱦᱮᱸ? ᱤᱧ ᱵᱮᱜᱚᱨ ᱠᱩᱞᱤ ᱛᱮ ᱴᱮᱸᱜᱚᱡ ᱮᱢ ᱟᱹᱜᱩ ᱟᱠᱟᱫ ᱛᱤᱧᱟᱹ, ᱠᱟᱹᱴᱷᱤ ᱛᱮ ᱮᱴᱟᱜ ᱦᱚᱲᱟᱜ ᱡᱚᱴᱮᱫ ᱥᱟᱢᱟᱱ ᱡᱚᱴᱮᱫ ᱥᱟᱱᱟᱭᱮᱫ ᱢᱮᱭᱟ ᱟᱢ ᱫᱚ, ᱦᱮᱸ? ᱞᱟᱡᱟᱣ ᱫᱚᱢ ᱟᱹᱭᱠᱟᱹᱣ ᱫᱟ ᱥᱮ ᱵᱟᱢ ᱟᱹᱭᱠᱟᱹᱣ ᱫᱟ? ᱠᱚᱢ ᱥᱮ ᱠᱚᱢ ᱠᱩᱞᱤᱭᱤᱧ ᱢᱮ, ᱥᱮ ᱢᱤᱫ ᱜᱷᱟᱹᱲᱤ ᱛᱟᱦᱮᱸ ᱦᱟᱛᱟᱲᱚᱜ ᱢᱮ᱾ ᱚᱠᱟ ᱥᱮᱫ ᱪᱚ ᱯᱟᱥᱮᱡ ᱤᱧ ᱪᱟᱞᱟᱣ ᱟᱠᱟᱱ ᱠᱷᱟᱡ, ᱩᱱᱟᱹᱜ ᱦᱚᱸ ᱵᱟᱢ ᱢᱮᱱᱫᱟ, ᱦᱟᱯᱳᱭ ᱯᱟᱥᱮᱡ ᱚᱠᱟ ᱥᱮᱫ ᱪᱚ ᱥᱮᱱ ᱟᱠᱟᱱ ᱠᱷᱟᱡ, ᱦᱮᱡ ᱞᱮᱱ ᱜᱮ᱾ ᱟᱫᱚ ᱟᱢ ᱫᱚ ᱮᱠᱫᱚᱢ ᱟᱢᱟᱜ ᱴᱮᱸᱜᱚᱡ ᱞᱮᱠᱟᱢ ᱦᱟᱞᱟᱝ ᱜᱚᱫ ᱠᱮᱫᱟ, ᱤᱫᱤ ᱜᱚᱫ ᱠᱮᱫᱟᱭᱮᱢ ᱦᱟᱱᱮ ᱛᱚᱨᱟ᱾ ᱵᱟᱛᱨᱟᱣ ᱫᱮ ᱠᱟᱹᱱᱟᱹᱧ ᱦᱟᱸᱜ ᱛᱤᱦᱤᱧ ᱫᱚ ᱱᱩᱭ ᱫᱚ ᱱᱟᱦᱟᱜ᱾ ᱥᱟᱦᱟᱱ ᱦᱚᱸ ᱵᱟᱝ ᱯᱟᱲᱟᱜᱚᱜᱼᱟ᱾ ᱯᱟᱲᱟᱜᱚᱜᱼᱟ ᱪᱮᱫ? ᱱᱚᱣᱟ ᱴᱮᱸᱜᱚᱡ ᱪᱷᱟ ᱤᱧ ᱟᱹᱜᱩ ᱟᱠᱟᱫ ᱛᱟᱭᱟ ᱧᱟᱛᱟᱧ ᱮᱨᱟᱣᱟᱜ᱾ ᱩᱥᱟᱹᱨᱟ ᱤᱧ ᱯᱟᱲᱟᱜ ᱜᱚᱫᱤᱧ ᱢᱮᱱᱫᱟ ᱟᱨ ᱵᱟᱝ ᱯᱟᱲᱟᱜᱚᱜ ᱠᱟᱱᱟ ᱱᱚᱣᱟ ᱥᱟᱦᱟᱱ᱾ ᱢᱟᱥᱮ, ᱩᱱᱤ ᱡᱟᱦᱟᱸ ᱞᱮᱠᱟ ᱟᱫᱚ ᱧᱮᱞ ᱞᱮᱠᱷᱟᱡ ᱵᱚᱞᱮ ᱵᱟᱭ ᱢᱮᱱᱟ, "ᱚᱠᱚᱨ ᱛᱤᱧ ᱴᱮᱸᱜᱚᱡ ᱫᱚ?" ᱦᱮᱸ? ᱛᱤᱱᱟᱹᱜ ᱟᱨᱦᱚᱸ ᱮᱜᱮᱨᱤᱧᱟ ᱦᱟᱸᱜ ᱵᱟᱭ ᱦᱮᱡ ᱧᱟᱢ ᱞᱮᱠᱷᱟᱡ ᱟᱭᱟᱜ ᱚᱲᱟᱜ ᱨᱮ᱾ ᱱᱚᱣᱟᱧ ᱢᱟᱜ ᱵᱟᱲᱟ ᱜᱚᱫᱟ ᱟᱨᱤᱧ ᱤᱫᱤ ᱦᱚᱴᱚ ᱠᱟᱛᱟᱭᱟ᱾ ᱟᱨ ᱵᱟᱠᱷᱟᱱ ᱛᱤᱱᱟᱹᱜ ᱪᱚ ᱦᱟᱸᱜ ᱮᱜᱮᱨᱤᱧᱟ, ᱛᱤᱱᱟᱹᱜ ᱪᱚ ᱛᱩᱜ ᱨᱟᱪᱟᱜ ᱩᱱᱤ ᱫᱚ᱾ ᱠᱚᱢ ᱫᱚ ᱵᱟᱭ ᱨᱟᱸᱜᱟᱜ ᱛᱟᱞᱮᱭᱟ, ᱵᱟᱯ ᱨᱮ ᱵᱟᱯ᱾ ᱩᱱᱤᱭᱟᱜ ᱫᱚ ᱚᱦᱚᱢ ᱡᱚᱴᱮᱫ ᱠᱮᱭᱟ ᱪᱮᱫ ᱦᱚᱸ, ᱡᱟᱦᱟᱸ ᱫᱚ ᱵᱟᱭ ᱨᱟᱸᱜᱟᱜᱼᱟ᱾ ᱟᱹᱠᱷᱟᱹ ᱜᱮ ᱮᱜᱮᱨ ᱛᱟᱞᱮᱭᱟ ᱛᱮ ᱧᱟᱛᱟᱧ ᱮᱨᱟ ᱫᱚ᱾ ᱪᱤᱠᱟᱹᱛᱮ ᱩᱱᱟᱹᱜ ᱫᱚᱭ ᱨᱟᱸᱜᱟᱜᱼᱟ, ᱪᱤᱠᱟᱹᱛᱮ ᱵᱟᱝ? ᱩᱱᱟᱹᱜ ᱫᱚ ᱵᱟᱯ ᱨᱮ ᱵᱟᱯ, ᱪᱮᱫ ᱦᱚᱸ ᱵᱚᱞᱮ ᱩᱱᱤᱭᱟᱜ ᱫᱚ ᱟᱞᱚᱢ ᱡᱚᱴᱮᱫ ᱛᱟᱭᱟ᱾ ᱟᱹᱠᱷᱟᱹ ᱜᱮ ᱮᱜᱮᱨᱟ᱾ ᱟᱫᱚ ᱚᱱᱠᱟ ᱫᱚ ᱦᱩᱭᱩᱜᱼᱟ᱾ ᱯᱟᱥᱮ ᱟᱢ ᱦᱚᱸ ᱪᱮᱫ ᱪᱚ ᱵᱟᱢ ᱠᱩᱞᱟᱹᱜ, ᱮᱢ ᱠᱚᱭ ᱤᱫᱤᱭᱤᱧ ᱜᱮᱭᱟ᱾ ᱩᱱᱤ ᱫᱚ ᱵᱟᱝ, ᱩᱱᱤ ᱫᱚ ᱮᱠᱫᱚᱢ ᱪᱟᱱ ᱪᱟᱱᱟᱜ ᱟᱭ ᱮᱠᱫᱚᱢ᱾ ᱧᱩᱛᱩᱢᱮ ᱮᱜᱮᱨᱟ᱾ ᱩᱱᱟᱹᱜ ᱠᱷᱟᱪᱟᱲ ᱢᱮᱱᱟᱭ ᱛᱟᱞᱮᱭᱟ, ᱵᱟᱯ ᱨᱮ ᱵᱟᱯ, ᱪᱟᱱ ᱪᱟᱱ ᱢᱟᱥᱮ, ᱪᱮᱫ ᱞᱮᱠᱟ ᱚᱠᱛᱟ ᱠᱟᱱᱟ ᱤᱧᱟᱹᱜ ᱠᱟᱛᱷᱟ? ᱪᱮᱫ ᱞᱮᱠᱟ ᱵᱟᱭ ᱚᱠᱛᱟ ᱠᱟᱱᱟ? ᱤᱧᱟᱹᱜ ᱴᱮᱸᱜᱚᱡ ᱜᱮᱢ ᱟᱹᱜᱩ ᱠᱟᱫᱟ ᱟᱨ ᱤᱧᱟᱹᱜ ᱠᱟᱛᱷᱟ ᱜᱮᱢ ᱚᱠᱛᱟᱭᱮᱫᱟ? ᱪᱟᱞᱟᱣ ᱦᱚᱪᱚᱣᱟᱹᱧ ᱢᱮ, ᱵᱟᱛᱨᱟᱣᱮᱫ ᱢᱮ ᱠᱟᱱᱟ ᱞᱟᱝ ᱱᱟᱦᱟᱜ ᱱᱤᱛᱚᱜ ᱱᱟᱦᱟᱜ᱾ ᱵᱟᱢ ᱵᱟᱲᱟᱭ ᱟᱠᱟᱫᱤᱧ ᱠᱷᱟᱡ᱾ ᱟᱨᱦᱚᱸ ᱤᱫᱤ ᱦᱚᱴᱚ ᱜᱚᱫ ᱠᱟᱜ ᱤᱧ, ᱯᱟᱲᱟᱜ ᱜᱚᱫᱟ ᱟᱨ ᱤᱫᱤ ᱦᱚᱴᱚ ᱜᱚᱫ ᱠᱟᱛᱟᱭᱟ᱾ ᱟᱨ ᱵᱟᱠᱷᱟᱱ ᱛᱤᱱᱟᱹᱜ ᱪᱚ ᱦᱟᱸᱜ ᱪᱟᱱ ᱪᱟᱱᱟᱣᱤᱧᱟ ᱵᱟᱵᱟ, ᱛᱤᱱᱟᱹᱜ ᱪᱚ ᱦᱟᱸᱜ ᱪᱮᱫ ᱞᱮᱠᱟᱭᱤᱧ ᱪᱚ ᱱᱟᱦᱟᱜ᱾ ᱵᱟᱵᱟ ᱨᱮ ᱵᱟᱵᱟ᱾ ᱤᱧᱟᱹᱜ ᱴᱮᱸᱜᱚᱡ ᱮᱢ ᱟᱹᱜᱩ ᱟᱠᱟᱫᱟ ᱟᱨ ᱤᱧᱟᱹᱜ ᱠᱟᱛᱷᱟ ᱜᱮᱢ ᱚᱠᱛᱟᱭᱮᱫᱟ? ᱦᱮᱸ? ᱵᱮᱜᱚᱨ ᱠᱩᱞᱤ ᱛᱮ ᱪᱤᱠᱟᱹ ᱞᱟᱹᱜᱤᱫ ᱴᱮᱸᱜᱚᱡ ᱮᱢ ᱟᱹᱜᱩ ᱠᱮᱫ ᱛᱤᱧᱟ? ᱞᱟᱹᱭ ᱢᱮᱥᱮ᱾ ᱪᱮᱫ ᱞᱟᱹᱜᱤᱫ ᱮᱢ ᱟᱹᱜᱩ ᱠᱮᱫ ᱛᱤᱧᱟ ᱤᱧ ᱫᱚ? ᱩᱥᱟᱹᱨᱟ ᱛᱮ ᱞᱟᱹᱭ ᱦᱚ ᱟᱹᱧ ᱢᱮ᱾ ᱪᱟᱞᱟᱣ ᱞᱮᱱ ᱜᱤᱭᱟᱹᱧ ᱦᱚᱯᱚᱱ ᱴᱤ᱾ ᱪᱟᱞᱟᱣ ᱞᱮᱱ ᱜᱤᱭᱟᱹᱧ ᱟᱢᱟᱜ ᱚᱲᱟᱜ ᱛᱮ, ᱟᱯᱮ ᱚᱲᱟᱜ᱾ ᱪᱟᱞᱟᱣ ᱞᱮᱱ ᱜᱤᱭᱟᱹᱧ ᱦᱚᱯᱚᱱ ᱴᱤ, ᱵᱟᱯᱮ ᱛᱟᱦᱮᱸ ᱠᱟᱱᱟ ᱚᱠᱚᱭ ᱦᱚᱸ᱾ ᱦᱮᱸ, ᱦᱮᱸ, ᱥᱟᱹᱨᱤ ᱜᱮ, ᱪᱟᱞᱟᱣ ᱞᱮᱱ ᱜᱮᱭᱟᱢ᱾ ᱟᱫᱚ ᱴᱮᱸᱜᱚᱡ ᱢᱟ᱾ ᱪᱮᱫᱟᱜ ᱵᱟᱢ ᱪᱟᱞᱟᱣ ᱞᱮᱱᱟ ᱮᱱᱛᱮ? ᱪᱟᱞᱟᱣ ᱞᱮᱱ ᱠᱷᱟᱡ ᱫᱚ ᱵᱟᱢ ᱠᱩᱞᱤ ᱠᱤᱧᱟ? ᱦᱮᱸ? ᱟᱫᱚ ᱵᱮᱜᱚᱨ ᱠᱩᱞᱤ ᱛᱮ ᱪᱤᱠᱟ ᱞᱟᱹᱜᱤᱫ ᱮᱢ ᱟᱹᱜᱩ ᱠᱮᱫ ᱛᱤᱧᱟ ᱤᱧ ᱫᱚ ᱴᱮᱸᱜᱚᱡ? ᱟᱫᱚ ᱵᱟᱢ ᱛᱟᱦᱮᱸ ᱠᱟᱱᱟ ᱛᱚ, ᱚᱱᱟᱛᱮ ᱵᱟᱹᱧ ᱠᱩᱞᱤ ᱞᱮᱫ ᱢᱮᱭᱟ᱾ ᱟᱫᱚ ᱴᱮᱸᱜᱚᱡ ᱢᱟ ᱚᱸᱰᱮᱢ ᱴᱮᱸᱰᱟᱨ ᱟᱠᱟᱫ ᱛᱟᱦᱮᱸᱫ ᱵᱷᱤᱛ ᱨᱮ, ᱟᱫᱚᱧ ᱢᱟᱧ ᱧᱟᱢ ᱠᱮᱜᱼᱟ ᱟᱨᱤᱧ ᱟᱹᱜᱩ ᱠᱮᱫ᱾ ᱟᱫᱚ ᱪᱤᱠᱟ ᱞᱟᱹᱜᱤᱫ ᱤᱧᱟᱹᱜ ᱥᱟᱢᱟᱱ ᱫᱚ ᱤᱧ ᱫᱚ ᱵᱮᱜᱚᱨ ᱠᱩᱞᱤ ᱛᱮᱫᱚᱢ ᱟᱹᱜᱩ ᱠᱮᱫ ᱛᱤᱧᱟ ᱟᱢ ᱫᱚ? ᱦᱮᱸ? ᱵᱟᱢ ᱛᱟᱦᱮᱸ ᱠᱟᱱᱟ᱾ ᱵᱟᱹᱧ ᱛᱟᱦᱮᱸ ᱠᱟᱱ ᱠᱷᱟᱡ ᱫᱚ ᱴᱮᱸᱜᱚᱡ ᱦᱚᱸ ᱵᱟᱢ ᱟᱹᱜᱩ ᱠᱮᱛᱤᱧᱟ᱾ ᱪᱮᱫ ᱞᱟᱹᱜᱤᱫ ᱮᱢ ᱟᱹᱜᱩ ᱠᱮᱫ ᱛᱤᱧᱟ? ᱵᱟᱹᱱᱩᱜ ᱛᱤᱧᱟ, ᱦᱟᱸᱰᱮ ᱫᱟᱜ ᱫᱟᱜ ᱟᱹᱭᱠᱟᱹᱜ ᱠᱟᱱᱟ, ᱚᱱᱟᱛᱮ ᱵᱚᱞᱮ ᱚᱱᱟᱧ ᱠᱩᱸᱰᱟᱹᱭ, ᱥᱟᱦᱟᱱ, ᱯᱷᱩᱲᱩᱜ ᱠᱚᱧ ᱧᱟᱢ ᱟᱹᱜᱩ ᱠᱟᱜᱼᱟ, ᱟᱫᱮᱨ ᱠᱟᱜ ᱟᱹᱧ᱾ ᱢᱤᱫ ᱜᱷᱟᱹᱲᱤᱧ ᱢᱟᱜᱟ ᱟᱨ ᱵᱚᱞᱮᱧ ᱤᱫᱤ ᱦᱚᱴᱚ ᱠᱟᱛᱟᱢᱟ᱾ ᱚᱱᱟᱧ ᱢᱮᱱᱮᱫ ᱛᱟᱦᱮᱱᱟ ᱤᱧ ᱫᱚ᱾ ᱦᱮᱸ, ᱟᱹᱰᱤ ᱢᱚᱡᱽ ᱮᱢ ᱥᱚᱪᱟᱣ ᱠᱟᱫᱟ, ᱚᱱᱟᱢ ᱢᱮᱱᱮᱫ ᱠᱟᱱ ᱛᱟᱦᱮᱱᱟ᱾ ᱱᱚᱣᱟ ᱴᱮᱸᱜᱚᱡ ᱧᱮᱞ ᱢᱮᱥᱮ, ᱱᱚᱣᱟ ᱴᱮᱸᱜᱚᱡ ᱢᱟᱜ ᱢᱟᱜ ᱛᱮ ᱪᱮᱫ ᱞᱮᱠᱟᱱᱟᱢ ᱵᱷᱩᱛᱲᱩ ᱪᱟᱵᱟ ᱟᱠᱟᱫ ᱛᱤᱧᱟᱹ᱾ ᱤᱧᱟᱹᱜ ᱴᱮᱸᱜᱚᱡ ᱮᱢ ᱟᱹᱜᱩᱭᱟ ᱵᱮᱜᱚᱨ ᱞᱟᱹᱭᱛᱮ, ᱟᱨ ᱱᱚᱣᱟ ᱱᱚᱝᱠᱟᱢ ᱤᱭᱟᱹᱢ ᱤᱫᱤ ᱦᱚᱴᱚ ᱠᱟᱜᱼᱟ ᱦᱟᱸᱜ ᱵᱮᱜᱚᱨ ᱯᱟᱡᱟᱣ ᱛᱮᱜᱮ᱾ ᱦᱮᱸ, ᱤᱧ ᱫᱚ ᱯᱟᱡᱟᱣ ᱜᱷᱟᱹᱲᱤᱡ ᱫᱚ ᱯᱚᱭᱥᱟ ᱫᱚ ᱵᱟᱝ ᱞᱟᱜᱟᱣᱟᱹᱧ ᱠᱟᱱᱟ᱾ ᱟᱢ ᱢᱟ ᱴᱮᱸᱜᱚᱡ ᱢᱟ ᱮᱱᱛᱮ ᱠᱤᱨᱤᱧ ᱜᱮ ᱵᱟᱢ ᱠᱤᱨᱤᱧ ᱟᱹᱜᱩ ᱦᱚᱪᱚᱭ ᱢᱟᱨᱟᱝ ᱤᱡ ᱢᱟ᱾ ᱮ ᱵᱟᱹᱴᱤ, ᱟᱞᱚᱢ ᱮᱜᱮᱨ᱾ ᱠᱷᱟᱹᱞᱤ ᱤᱧᱟᱹᱜ ᱴᱮᱸᱜᱚᱡ ᱜᱮᱢ ᱤᱛᱠᱤᱨ ᱵᱟᱲᱟᱭᱟ᱾ ᱟᱞᱚᱢ ᱮᱜᱮᱨ ᱤᱧᱟ ᱩᱱᱟᱹᱜ ᱫᱚ᱾ ᱮᱜᱮᱨ ᱵᱟᱠᱷᱟᱱ ᱪᱤᱠᱟᱹᱢ? ᱠᱟᱢᱟᱨ ᱴᱷᱮᱱ ᱤᱫᱤᱭᱟ, ᱦᱩᱞᱥᱤᱧ ᱟᱹᱜᱩ ᱦᱚᱪᱚᱭᱟᱹᱧ᱾ ᱟᱨ ᱤᱧ ᱫᱚ ᱵᱟᱹᱧ ᱯᱟᱹᱛᱭᱟᱹᱜ ᱠᱟᱱᱟ ᱢᱩᱴᱷᱮ ᱜᱮ᱾ ᱤᱫᱤ ᱦᱚᱴᱚ ᱠᱟᱛᱟᱢᱟᱹᱧ᱾ ᱟᱞᱚᱢ ᱤᱫᱤᱭᱟ, ᱫᱮ᱾ ᱤᱧ ᱫᱚ ᱴᱮᱸᱜᱚᱡ ᱫᱚ ᱵᱟᱹᱧ ᱮᱢᱟᱢᱟ᱾ ᱪᱮᱫ ᱞᱟᱹᱜᱤᱫ ᱴᱮᱸᱜᱚᱡ ᱮᱢᱟᱢᱟ? ᱵᱮᱜᱚᱨ ᱠᱩᱞᱤ ᱛᱮ ᱮᱠᱫᱚᱢ ᱟᱹᱜᱩ ᱟᱠᱟᱫ ᱛᱤᱧᱟᱹ, ᱟᱨᱦᱚᱸ ᱴᱮᱸᱜᱚᱡ ᱮᱢ ᱢᱮᱱᱫᱟ, ᱫᱮᱱ, ᱫᱮᱱ᱾ ᱦᱮᱸ? ᱤᱫᱤ ᱠᱟᱛᱟᱢᱟᱹᱧ ᱦᱩᱞᱥᱤᱧ ᱠᱟᱛᱮ ᱦᱟᱸᱜ᱾ ᱫᱮᱱ, ᱤᱱᱟᱹ ᱫᱚ ᱟᱞᱚᱢ ᱮᱜᱮᱨᱤᱧᱟ᱾ ᱟᱹᱰᱤ ᱦᱩᱞᱥᱤᱱᱤ ᱞᱮᱠᱟᱢ ᱧᱮᱞᱚᱜ ᱠᱟᱱᱟ ᱱᱟᱦᱟᱜ᱾ ᱚᱠᱟ ᱨᱮᱪᱚ ᱟᱨᱦᱚᱸ ᱱᱩᱭ ᱫᱚ ᱥᱤᱠᱤ ᱥᱤᱠᱤ ᱜᱮ ᱫᱷᱩᱨᱟᱹᱜ ᱠᱟᱱᱟ᱾ ᱴᱮᱸᱜᱚᱡ ᱞᱟᱝ ᱮᱢᱟᱢᱟ ᱦᱟᱸᱜ᱾ ᱫᱮᱱᱟ ᱦᱚᱯᱚᱱᱴᱤ, ᱤᱫᱤ ᱦᱚᱴᱚ ᱠᱟᱛᱟᱢᱟᱹᱧ ᱦᱟᱸᱜ᱾ ᱟᱢ ᱫᱚ ᱤᱧ ᱫᱚ ᱛᱤᱱᱟᱹᱜ ᱮᱢᱟᱹᱧ ᱠᱟᱱᱟ ᱡᱟᱦᱟᱱᱟᱜ? ᱟᱢ ᱫᱚ ᱪᱮᱫ ᱞᱮᱠᱟ ᱫᱚ ᱵᱟᱢ ᱨᱟᱸᱜᱟᱜᱼᱟ? ᱦᱮᱸ? ᱫᱮᱱ, ᱵᱟᱹᱧ ᱮᱢᱟᱢᱟ᱾ ᱥᱚᱛᱨᱚ ᱜᱚᱴᱮᱡ ᱱᱚᱰᱮ ᱨᱚᱲ ᱫᱟ᱾ ᱨᱚᱲ ᱵᱟᱠᱷᱟᱱ ᱪᱤᱠᱟᱹᱭᱟ? ᱵᱟᱹᱧ ᱨᱚᱲᱟ᱾ ᱦᱮᱸ? ᱟᱢ ᱛᱮᱜᱮᱢ ᱮᱜᱮᱨ ᱦᱚᱪᱚᱜ ᱠᱟᱱᱟ ᱟᱢ ᱫᱚ᱾ ᱵᱮᱜᱚᱨ ᱠᱩᱞᱤ ᱛᱮ ᱫᱚ ᱴᱮᱸᱜᱚᱡ ᱫᱚ ᱪᱮᱫ ᱞᱟᱹᱜᱤᱫ ᱮᱢ ᱟᱹᱜᱩ ᱠᱮᱫ ᱛᱤᱧᱟ ᱟᱢ ᱫᱚ? ᱟᱨ ᱦᱮᱸ? ᱞᱟᱹᱭ ᱟᱢ ᱵᱟᱹᱧ ᱧᱟᱢ ᱞᱮᱫ ᱢᱮᱭᱟ, ᱦᱮᱸ? ᱱᱚᱰᱮ ᱟᱫᱚ ᱢᱤᱫ ᱜᱷᱟᱹᱲᱤ ᱫᱚ ᱵᱟᱢ ᱫᱩᱲᱩᱵ ᱦᱟᱛᱟᱲ ᱞᱮᱱᱠᱷᱟᱱ ᱪᱤᱠᱟᱹ ᱠᱚᱜᱼᱟ? ᱤᱧ ᱴᱷᱮᱡ, ᱤᱢᱟᱹᱭ ᱫᱚ ᱱᱟᱜ, ᱤᱧ ᱴᱷᱮᱡ, ᱤᱧ ᱜᱮ, ᱤᱧᱟᱹᱜ ᱴᱮᱸᱜᱚᱡ ᱜᱮ ᱟᱹᱜᱩ ᱟᱠᱟᱫᱼᱟ᱾ ᱟᱨᱦᱚᱸ ᱱᱚᱣᱟ ᱫᱚ ᱤᱧ ᱫᱚ ᱟᱲᱟᱜ ᱠᱟᱹᱛᱤᱧ ᱠᱟᱱᱟᱢ ᱥᱮ ᱵᱟᱝ? ᱫᱮᱱ, ᱤᱧ ᱫᱚ ᱤᱫᱤ ᱛᱤᱧᱟ ᱴᱮᱸᱜᱚᱡ᱾ ᱤᱧ ᱫᱚ ᱴᱮᱸᱜᱚᱡ ᱫᱚ ᱵᱟᱹᱧ ᱮᱢᱟᱢᱟ᱾ ᱟᱢ ᱫᱚ ᱴᱮᱸᱜᱚᱡ ᱫᱚ ᱟᱞᱚᱢ ᱠᱤᱨᱤᱧᱟ᱾ ᱱᱤᱝᱠᱟᱱ ᱦᱚᱲᱟᱜ, ᱫᱮᱱ, ᱫᱮᱱ, ᱱᱤᱝᱠᱟᱱ ᱦᱚᱲᱟᱜ ᱴᱮᱸᱜᱚᱡ ᱠᱷᱟᱹᱞᱤ ᱦᱟᱹᱨ ᱵᱟᱲᱟᱭᱟ ᱱᱩᱭ ᱫᱚ᱾ ᱫᱮᱱ, ᱦᱮᱸ? ᱫᱮᱱ᱾ ᱟᱢ ᱫᱚ ᱢᱟᱨᱟᱝ ᱤᱡ ᱫᱚ ᱟᱞᱚᱢ ᱠᱤᱨᱤᱧ ᱦᱚᱪᱚᱭᱮᱭᱟ᱾ ᱟᱨ ᱤᱧᱟᱹᱜ ᱴᱮᱸᱜᱚᱡ ᱮᱢ ᱟᱹᱜᱩ ᱟᱠᱟᱫᱼᱟ ᱟᱢ ᱫᱚ ᱵᱮᱜᱚᱨ ᱠᱩᱞᱤ ᱛᱮ᱾ ᱟᱨᱦᱚᱸ ᱵᱚᱞᱮ ᱟᱡ ᱜᱮ ᱥᱤᱠᱤ ᱥᱤᱠᱤ ᱮᱠᱫᱚᱢ ᱵᱚᱞᱮ ᱡᱷᱚᱜᱽᱲᱟᱭ ᱛᱷᱤᱨᱚᱜ ᱠᱟᱱᱟ᱾ ᱧᱮᱞ ᱫᱟᱢ? ᱦᱮᱸ? ᱪᱮᱫ ᱵᱚᱞᱮᱢ ᱵᱩᱡᱽ ᱠᱮᱫᱟ ᱟᱢ ᱫᱚ? ᱦᱮᱸ? ᱴᱮᱸᱜᱚᱡ ᱫᱚ ᱪᱮᱫ ᱞᱟᱹᱜᱤᱫ ᱤᱧ ᱮᱢᱟᱢᱟ? ᱦᱮᱸ? ᱚᱱᱠᱟ ᱨᱮᱜᱮ ᱥᱟᱱᱟᱢᱟᱜ ᱵᱮᱱ ᱮᱲᱮ ᱪᱟᱵᱟ ᱟᱠᱟᱫ ᱞᱤᱧᱟ ᱟᱵᱮᱱ ᱫᱚ᱾ ᱱᱤᱝᱠᱟᱱ ᱦᱚᱲᱟᱜ ᱜᱮ ᱡᱟᱦᱟᱱᱟᱜ ᱜᱮ ᱦᱟᱹᱨ ᱟᱹᱜᱩᱭᱟ᱾ ᱜᱷᱟᱱᱮ ᱯᱟᱨᱠᱚᱢ, ᱜᱷᱟᱱᱮ ᱴᱮᱸᱜᱚᱡ, ᱜᱷᱟᱱᱮ ᱡᱟᱭᱜᱟ ᱵᱟᱲᱜᱮ, ᱥᱟᱱᱟᱢᱟᱜ ᱵᱮᱱ ᱮᱲᱮ ᱪᱟᱵᱟ ᱟᱠᱟᱫ ᱞᱤᱧᱟ᱾ ᱱᱚᱜᱼᱚᱭ ᱱᱚᱝᱠᱟ᱾ ᱦᱮᱸ, ᱟᱹᱞᱤᱧ ᱜᱮᱞᱤᱧ ᱮᱲᱮᱭᱮᱫ ᱵᱮᱱᱟ᱾ ᱪᱮᱫ ᱵᱟᱠᱷᱟᱡ ᱫᱚ? ᱠᱚᱢ ᱤᱭᱟᱹ ᱫᱚ ᱵᱟᱹᱱᱩᱜ ᱵᱮᱱᱟ ᱟᱵᱮᱱ ᱫᱚ᱾ ᱵᱟᱝ᱾ ᱦᱮᱸ? ᱦᱤᱥᱟᱹᱞᱤᱭᱟᱹ ᱠᱟᱱᱟ ᱱᱚᱣᱟ ᱫᱚ, ᱦᱤᱥᱟᱹᱞᱤᱭᱟᱹ᱾ ᱦᱮᱸ, ᱦᱤᱥᱟᱹᱞᱤᱭᱟᱹ᱾ ᱦᱤᱥᱟᱹᱞᱤᱭᱟᱹ ᱛᱮᱜᱮ ᱛᱚ ᱱᱚᱝᱠᱟ ᱫᱚ ᱦᱩᱭᱩᱜ ᱠᱟᱱᱟ᱾ ᱟᱢ ᱜᱮ ᱡᱚᱛᱚᱢ ᱦᱟᱹᱨ ᱟᱢ ᱢᱟ ᱢᱟᱨᱟᱝ ᱤᱡ ᱢᱟ ᱪᱮᱫ ᱦᱚᱸ ᱵᱟᱢ ᱵᱮᱱᱟᱣ ᱦᱚᱪᱚᱭ᱾ ᱵᱟᱝ ᱫᱚ ᱴᱮᱸᱜᱚᱡ, ᱵᱟᱝ ᱫᱚ ᱯᱟᱨᱠᱚᱢ, ᱵᱟᱝ ᱫᱚ ᱪᱮᱫ, ᱪᱮᱫ ᱠᱷᱟᱡ ᱪᱮᱫ ᱜᱮ ᱵᱟᱝ᱾ ᱟᱫᱚ ᱵᱟᱹᱧ ᱟᱹᱜᱩᱭᱟ᱾ ᱟᱨ ᱱᱚᱜᱼᱚ ᱱᱚᱝᱠᱟ ᱵᱚᱱ ᱪᱟᱞᱟᱜᱼᱟ ᱟᱨ ᱮᱠᱫᱚᱢ ᱟᱯᱱᱟᱨᱟᱜ ᱞᱮᱠᱟᱢ ᱥᱟᱵ ᱜᱚᱫ ᱠᱮᱫᱟ, ᱦᱟᱱᱮᱢ ᱤᱫᱤ ᱜᱚᱫ ᱠᱮᱫᱟ᱾ ᱦᱮᱸ? ᱟᱢ ᱞᱟᱹᱜᱤᱫ ᱜᱮ ᱤᱧ ᱫᱚ ᱱᱚᱣᱟ ᱴᱮᱸᱜᱚᱡ ᱫᱚᱧ ᱠᱤᱨᱤᱧ ᱦᱚᱪᱚ ᱟᱠᱟᱫᱮᱭᱟ ᱥᱤᱥᱤ᱾ ᱡᱚᱛᱚᱣᱟᱜ, ᱪᱮᱫ ᱡᱚᱛᱚᱣᱟᱜ ᱞᱤᱧ ᱮᱲᱮ ᱠᱟᱜ ᱵᱮᱱᱟ? ᱠᱟᱱᱟ, ᱦᱮᱸ? ᱪᱮᱫ ᱵᱟᱵᱮᱱ ᱮᱲᱮ ᱟᱠᱟᱫ? ᱚᱱᱠᱟ ᱢᱤᱛᱟᱹᱧᱟ, ᱚᱱᱠᱟ ᱢᱤᱛᱟᱹᱧᱟ᱾ ᱢᱟᱥᱮ, ᱢᱟ᱾ ᱪᱮᱫ ᱮᱢ ᱵᱩᱡᱽ ᱠᱮᱫᱟ? ᱪᱮᱫ? ᱟᱢ ᱛᱩᱞᱩᱡ ᱠᱟᱛᱮ ᱵᱚᱛᱚᱨᱟᱢ ᱠᱟᱱᱟ᱾ ᱦᱮᱸ? ᱵᱚᱛᱚᱨᱟᱢ ᱠᱟᱱᱟ᱾ ᱦᱮᱸ? ᱮᱠᱫᱚᱢ᱾ ᱢᱟ ᱛᱚ ᱯᱟᱛᱟ ᱢᱟ ᱵᱚᱦᱚᱜ᱾ ᱪᱮᱫ ᱟᱹᱠᱤᱨᱚᱜ ᱠᱟᱱᱟᱢ ᱥᱮ ᱵᱟᱝ? ᱟᱹᱠᱤᱨᱚᱜ ᱠᱟᱱᱟᱢ ᱥᱮ ᱵᱟᱝ? ᱴᱮᱸᱜᱚᱡ ᱫᱚ ᱤᱧ ᱫᱚ᱾ ᱴᱮᱸᱜᱚᱡ ᱮᱢ ᱮᱢ ᱠᱟᱹᱛᱤᱧ ᱠᱟᱱᱟ ᱥᱮ ᱵᱟᱝ? ᱦᱮᱸ? ᱴᱮᱸᱜᱚᱡ ᱮᱢ ᱠᱟᱹᱛᱤᱧ ᱠᱟᱱᱟ᱾ ᱟᱲᱟᱜ ᱢᱮ᱾ ᱟᱲᱟᱜ ᱢᱮ᱾ ᱢᱟᱜ ᱜᱚᱡᱤᱧᱟ ᱱᱩᱭ ᱟᱭᱳ ᱫᱚ᱾ ᱵᱟᱵᱟᱨᱮ ᱵᱟᱵᱟ᱾ ᱦᱚᱴᱚᱜ ᱦᱚᱸ ᱢᱟᱜ ᱛᱚᱯᱟᱜ ᱛᱟᱢᱟ᱾ ᱰᱷᱮᱨ ᱟᱞᱚᱢ ᱨᱟᱸᱜᱟ᱾ ᱛᱤᱱᱟᱹᱜ ᱵᱷᱩᱲᱠᱩᱭᱮᱱ ᱛᱟᱢᱟ? ᱛᱤᱱᱟᱹᱜ ᱵᱷᱩᱲᱠᱩᱭᱮᱱ ᱛᱟᱢᱟ? ᱛᱤᱱᱟᱹᱜ ᱵᱟᱝ, ᱧᱮᱞ ᱛᱤᱧ ᱢᱮᱥᱮ᱾ ᱧᱮᱞ ᱛᱤᱧ ᱢᱮ᱾ ᱪᱮᱫ ᱞᱮᱠᱟᱢ ᱤᱭᱟᱹ ᱦᱚᱪᱚ ᱠᱟᱫᱟ᱾ ᱮᱠᱫᱚᱢ᱾ ᱢᱟᱜ ᱢᱟᱜ ᱛᱮ ᱪᱮᱫ ᱞᱮᱠᱟ ᱴᱮᱸᱜᱚᱡ ᱮᱠᱫᱚᱢ ᱤᱭᱟᱹ ᱪᱟᱵᱟ ᱠᱮᱫ ᱛᱤᱧᱟᱹ, ᱵᱷᱩᱛᱲᱩ ᱪᱟᱵᱟ ᱠᱮᱫ ᱛᱤᱧᱟᱹ᱾ ᱯᱟᱸᱡᱟ ᱟᱹᱜᱩ ᱦᱚᱪᱚᱭ ᱞᱮᱠᱟ ᱜᱮᱢ ᱧᱮᱞᱚᱜ ᱠᱟᱱᱟ᱾ ᱵᱮᱜᱚᱨ ᱞᱟᱹᱭ ᱛᱮ ᱴᱮᱸᱜᱚᱡ ᱮ ᱟᱹᱜᱩ ᱛᱤᱱᱟᱹᱜ ᱵᱟᱹᱲᱤᱡ ᱮᱱ ᱛᱟᱢ ᱞᱮᱠᱟ᱾ ᱟᱲᱟᱜ ᱠᱟᱹᱛᱤᱧ᱾ ᱛᱤᱱᱟᱹᱜ ᱵᱟᱹᱲᱤᱡ ᱮᱱ ᱛᱟᱢᱟ? ᱟᱲᱟᱜ ᱠᱟᱹᱛᱤᱧ᱾ ᱛᱤᱱᱟᱹᱜ ᱵᱟᱹᱲᱤᱡ ᱮᱱ ᱛᱟᱢᱟ? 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 ᱢᱟᱜ ᱛᱚᱯᱟᱜ ᱠᱟᱜ ᱛᱟᱢᱟ ᱛᱚ ᱟᱞᱚᱢ ᱨᱟᱸᱜᱟᱣ ᱦᱚᱪᱚᱧᱟ᱾ ᱟᱲᱟᱜ ᱢᱮᱥᱮ᱾ ᱟᱲᱟᱜ ᱠᱟᱹᱛᱤᱧ᱾ ᱟᱲᱟᱜ ᱠᱟᱹᱛᱤᱧ ᱢᱮ᱾ ᱟᱲᱟᱜ ᱠᱟᱹᱛᱤᱧ ᱢᱮ᱾ ᱦᱚᱴᱚᱜ ᱞᱟᱝ ᱢᱟᱜ ᱛᱚᱯᱟᱜ ᱛᱟᱢᱟ᱾ ᱟᱲᱟᱜ ᱠᱟᱹᱛᱤᱧ ᱢᱮᱥᱮ᱾ ᱢᱟᱥᱮ, ᱢᱟᱥᱮ, ᱢᱟ, ᱢᱟ, ᱦᱚᱴᱚᱜ ᱞᱟᱝ ᱢᱟᱜ ᱛᱚᱯᱟᱜ ᱛᱟᱢᱟ᱾ ᱪᱮᱫ ᱠᱚᱨᱮᱢ ᱵᱩᱡᱽ ᱠᱮᱫᱟ? ᱢᱟ, ᱢᱟᱥᱮ, ᱢᱟ᱾ ᱦᱮᱸ, ᱦᱮᱸ, ᱪᱤᱠᱟᱹᱜ ᱠᱟᱱᱟ ᱵᱮᱱ, ᱪᱤᱠᱟᱹᱜ ᱠᱟᱱᱟ ᱵᱮᱱ, ᱪᱤᱠᱟᱹᱜ ᱠᱟᱱᱟ ᱵᱮᱱ, ᱪᱤᱠᱟᱹᱜ ᱠᱟᱱᱟ ᱵᱮᱱ? ᱦᱮᱸ, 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 ᱪᱤᱠᱟᱹᱜ ᱠᱟᱱᱟ ᱵᱮᱱ? ᱦᱮᱸ, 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 ᱜᱚᱡᱚᱜ ᱟᱢ ᱜᱮᱞᱮ ᱯᱚᱴᱚᱢ ᱜᱚᱡ ᱢᱮᱭᱟ᱾ ᱪᱤᱠᱟᱹᱜ ᱠᱟᱱᱟ ᱵᱮᱱ? ᱱᱟᱛᱮ ᱢᱮ, ᱱᱟᱛᱮ ᱢᱮ, ᱱᱟᱛᱮ ᱢᱮ᱾ ᱵᱚᱞᱮ᱾ ᱪᱤᱠᱟᱹᱜ ᱠᱟᱱᱟ ᱵᱮᱱ ᱵᱚᱞᱮ? ᱪᱮᱫ ᱞᱮᱠᱟ ᱮᱜᱮᱨ ᱠᱤᱫᱤᱧᱟ ᱱᱩᱭ? ᱦᱮᱸ, ᱮᱜᱮᱨ ᱵᱟᱠᱷᱟᱱ ᱪᱤᱠᱟᱹ ᱢᱮᱭᱟ? ᱦᱮᱸ? ᱴᱷᱤᱠ ᱜᱮᱭᱟ᱾ ᱮᱜᱮᱨ ᱢᱮᱭᱟ? ᱦᱟᱯᱮ, ᱛᱷᱤᱨᱚᱜ ᱢᱮᱥᱮ᱾ ᱪᱮᱫ ᱞᱮᱠᱟ ᱮᱜᱮᱨ ᱠᱟᱹᱢᱤᱭᱟ? ᱪᱮᱫ ᱞᱮᱠᱟ ᱵᱟᱹᱧ ᱮᱜᱮᱨ ᱢᱮᱭᱟ? ᱵᱩᱡᱷᱟᱹᱣ ᱞᱮᱢ᱾ ᱪᱮᱫ ᱞᱮᱠᱟ ᱮᱜᱮᱨ ᱠᱮᱫ ᱢᱮᱭᱟ? ᱮᱜᱮᱨ ᱵᱟᱠᱷᱟᱱ ᱞᱤᱧ ᱪᱤᱠᱟᱹᱭᱟ ᱵᱷᱟᱞᱟ? ᱢᱟᱥᱮ, ᱟᱵᱮᱱ ᱜᱮ ᱞᱟᱹᱭ ᱵᱮᱱ᱾ ᱟᱹᱞᱤᱧ ᱫᱚ ᱥᱟᱦᱟᱱ ᱞᱤᱧ ᱢᱟᱢᱟᱜ ᱠᱟᱱ ᱛᱟᱦᱮᱱᱟ᱾ ᱟᱨ ᱫᱟᱜ ᱛᱮᱛᱟᱝ ᱠᱮᱫ ᱞᱤᱧ ᱠᱷᱟᱱ ᱟᱨ ᱰᱚᱞ ᱞᱤᱧ ᱥᱟᱵ ᱠᱮᱫᱟ ᱟᱨ ᱞᱤᱧ ᱪᱟᱞᱟᱣ ᱮᱱᱟ ᱫᱟᱜ ᱟᱹᱜᱩ᱾ ᱟᱨ ᱴᱮᱸᱜᱚᱡ ᱫᱚᱞᱤᱧ ᱫᱚᱦᱚ ᱦᱚᱴᱚ ᱠᱟᱫᱟ᱾ ᱟᱨ ᱵᱮᱜᱚᱨ ᱞᱟᱹᱭ ᱛᱮ ᱴᱮᱸᱜᱚᱡ ᱟᱹᱜᱩ ᱠᱮᱫ ᱛᱟᱹᱞᱤᱧᱟ, ᱵᱟᱹᱞᱤᱧ ᱮᱜᱮᱨᱮᱭᱟ ᱵᱷᱟᱞᱟ? ᱦᱮᱸ? ᱢᱟᱜ ᱢᱟᱜ ᱛᱮ ᱪᱮᱫ ᱞᱮᱠᱟ ᱱᱚᱰᱮ ᱵᱷᱩᱛᱲᱩ ᱪᱟᱵᱟ ᱠᱮᱫ ᱛᱟᱹᱞᱤᱧᱟ ᱟᱨ ᱚᱱᱠᱟ ᱛᱮᱜᱮ ᱦᱟᱸᱜ ᱤᱫᱤ ᱜᱤᱰᱤ ᱦᱚᱴᱚ ᱠᱟᱛᱟ ᱞᱤᱧᱟ᱾ ᱦᱮᱸ? ᱟᱫᱚ ᱟᱢ ᱠᱟᱱ ᱜᱮᱭᱟᱢ᱾ ᱤᱧ ᱫᱚ ᱪᱮᱫ, ᱟᱵᱮᱱ ᱵᱮᱱ ᱡᱷᱚᱜᱽᱲᱟᱜ ᱠᱟᱱᱟ? ᱟᱢ ᱛᱮ ᱡᱷᱚᱜᱽᱲᱟ ᱦᱚᱪᱚᱭᱮᱫ ᱫᱚ᱾ ᱤᱧ ᱢᱟ ᱦᱟᱱᱛᱮ ᱨᱤᱧ ᱛᱟᱦᱮᱸ ᱠᱟᱱ, ᱪᱮᱫ ᱤᱧ ᱡᱷᱚᱜᱽᱲᱟ ᱦᱚᱪᱚᱭᱮᱫ ᱠᱟᱱᱟ? ᱪᱮᱫ ᱮᱢ ᱵᱟᱲᱟᱭᱟ, ᱦᱮᱸ? ᱪᱮᱫ ᱤᱧ ᱵᱟᱲᱟᱭᱟ ᱵᱟᱢ ᱞᱟᱹᱭ ᱠᱷᱟᱡ ᱫᱚ? ᱟᱢᱟᱜ ᱦᱟᱱᱛᱮ ᱟᱹᱛᱩ ᱥᱮᱫ ᱜᱮ ᱟᱪᱟᱨ ᱵᱤᱪᱟᱹᱨᱮᱢ ᱫᱟᱬᱟ᱾ ᱧᱮᱞᱟᱢ ᱛᱚᱵᱮ ᱥᱮ ᱚᱲᱟᱜ ᱨᱮ ᱪᱮᱫ ᱪᱤᱠᱟᱹᱜ ᱠᱟᱱᱟ, ᱵᱟᱝ ᱪᱤᱠᱟᱹᱜ ᱠᱟᱱᱟ, ᱦᱮᱸ? ᱚᱲᱟᱜ ᱨᱮᱫᱚ ᱪᱤᱠᱟᱹᱧ ᱧᱮᱞᱟ? ᱤᱧ ᱢᱟ ᱩᱱᱠᱩᱣᱟᱜ ᱤᱧ ᱧᱮᱞᱮᱫ ᱪᱮᱫ ᱠᱩᱞᱟᱹᱜ ᱠᱟᱱᱟ? ᱵᱟᱝ ᱠᱩᱞᱟᱹᱜ ᱠᱟᱱᱟ? ᱴᱮᱸᱜᱚᱡ ᱵᱟᱢ ᱠᱤᱨᱤᱧ ᱫᱟᱲᱮ ᱠᱟᱣᱫᱟ? ᱦᱮᱸ? ᱴᱮᱸᱜᱚᱡ ᱤᱧ ᱟᱹᱜᱩ ᱠᱮᱫ ᱛᱮ ᱛᱤᱱᱟᱹᱜ ᱮ ᱜᱮᱨ ᱠᱤᱫᱤᱧᱟ ᱱᱩᱭ? ᱢᱟᱥᱮ, ᱪᱮᱫ ᱞᱮᱠᱟ ᱞᱤᱧ ᱡᱷᱟᱜᱽᱲᱟᱭᱮᱱᱟ? ᱛᱤᱱᱟᱹᱜ ᱮ ᱜᱮᱨ ᱠᱮᱫ ᱢᱮᱭᱟ? ᱠᱩᱴᱟᱹᱢ ᱜᱚᱡᱮᱧ ᱠᱟᱱ ᱛᱟᱦᱮᱱᱟ᱾ ᱤᱧ ᱫᱚ ᱤᱧᱟᱹᱜ ᱴᱮᱸᱜᱚᱡ ᱠᱟᱱᱟ, ᱤᱫᱤ ᱞᱤᱛᱤᱧ ᱜᱮ᱾ ᱤᱧ ᱫᱚᱧ ᱪᱟᱞᱟᱣ ᱞᱮᱱ ᱜᱮ᱾ ᱛᱤᱱᱟᱹᱜ ᱮ ᱜᱮᱨ ᱠᱤᱫᱤᱧᱟ? ᱛᱤᱱᱟᱹᱜ ᱮ ᱜᱮᱨ ᱠᱮᱫ ᱢᱮᱭᱟ? ᱪᱮᱫ ᱞᱮᱠᱟ ᱞᱤᱧ ᱡᱷᱚᱜᱽᱲᱟᱭᱮᱱᱟ ᱮᱱᱛᱮ? ᱚᱠᱟ ᱞᱮᱠᱟ? ᱵᱟᱢ ᱧᱮᱞ ᱞᱮᱫ ᱞᱤᱧᱟ ᱟᱢ ᱦᱚᱸ? ᱚᱱᱟ ᱢᱟ ᱧᱮᱞ ᱞᱮᱫ ᱜᱮ ᱢᱩᱪᱟᱹᱫ ᱢᱩᱪᱟᱹᱫ ᱨᱮ᱾ ᱠᱩᱴᱟᱹᱢ ᱜᱚᱡ ᱞᱤᱧ ᱠᱷᱟᱱ ᱵᱩᱡᱷᱟᱹᱣ ᱠᱮᱭᱟ᱾ ᱟᱢᱮᱢ ᱵᱩᱡᱷᱟᱹᱣ ᱠᱮᱭᱟ, ᱛᱤᱦᱤᱧ ᱫᱚ᱾ ᱪᱤᱠᱟᱹᱧ ᱵᱩᱡᱷᱟᱹᱣᱟ? ᱦᱮᱸ? ᱟᱢᱮᱢ ᱵᱩᱡᱷᱟᱹᱣ ᱠᱮᱭᱟ, ᱦᱮᱸ, ᱠᱩᱴᱟᱹᱢ ᱜᱚᱡ ᱟᱢᱟᱜ ᱫᱚ ᱪᱮᱫ? ᱟᱢᱟᱜ ᱦᱟᱱᱮ ᱤᱭᱟᱹ ᱟᱪᱟᱨ ᱵᱤᱪᱟᱹᱨ ᱜᱮᱢ ᱫᱟᱬᱟ ᱵᱟᱲᱟᱭ ᱟᱛᱳ ᱴᱚᱞᱟ ᱜᱮ᱾ ᱦᱮᱸ? ᱱᱚᱸᱰᱮ ᱞᱤᱧ ᱛᱟᱯᱟᱢ ᱜᱚᱡᱚᱜ ᱫᱚ ᱚᱠᱚᱭ ᱧᱮᱞᱮᱫ ᱞᱤᱧᱟ? ᱦᱮᱸ? ᱱᱚᱜᱼᱚᱭ ᱤᱧ ᱧᱮᱞ ᱠᱮᱫ ᱢᱮ᱾ ᱦᱟᱸᱰᱮ ᱫᱚ ᱞᱟᱴ ᱥᱟᱦᱮᱵ ᱞᱮᱠᱟᱢ ᱤᱭᱟᱹ ᱵᱟᱲᱟᱭ ᱠᱟᱱᱟ, ᱦᱟᱱᱟ ᱴᱚᱞᱟ ᱱᱚᱣᱟ ᱴᱚᱞᱟ᱾ ᱟᱢ ᱫᱚ᱾ ᱟᱨ ᱱᱚᱸᱰᱮ ᱫᱚ ᱪᱮᱫ ᱦᱚᱸ ᱵᱟᱹᱱᱩᱜ ᱛᱟᱢᱟ ᱠᱩᱞᱟᱹᱣ ᱡᱩᱲᱟᱹᱣ ᱫᱚ᱾ ᱟᱨ ᱡᱷᱚᱜᱽᱲᱟ ᱦᱚᱪᱚᱭᱮᱫ ᱞᱤᱧᱟ, ᱱᱟᱥᱮᱭᱟᱜ ᱨᱟᱜ᱾ ᱵᱟᱹᱧ ᱢᱮᱱ ᱠᱟᱜ ᱵᱮᱱᱟ, ᱟᱵᱮᱱ ᱛᱮᱜᱮ ᱵᱮᱱ ᱡᱷᱚᱜᱽᱲᱟᱣ ᱠᱟᱱᱟ᱾ ᱟᱪᱪᱷᱟ, ᱦᱚᱲᱟᱜ ᱦᱚᱧ ᱵᱤᱪᱟᱹᱨᱮᱫ ᱠᱟᱱᱟ ᱟᱨ ᱟᱵᱮᱱᱟᱜ ᱦᱚᱧ ᱵᱤᱪᱟᱹᱨᱟ᱾ ᱪᱮᱫ ᱵᱤᱪᱟᱹᱨᱟ? ᱟᱹᱞᱤᱧᱟᱜ ᱫᱚ ᱛᱤᱥ ᱦᱚᱸ ᱟᱢ ᱫᱚ ᱵᱟᱢ ᱯᱷᱚᱭᱥᱟᱞᱟ ᱫᱟᱲᱮᱭᱟᱜᱼᱟ᱾ ᱟᱢ ᱫᱚ ᱦᱚᱲᱟᱜ ᱮᱢ ᱵᱤᱪᱟᱹᱨ ᱵᱟᱲᱟᱭᱟ, ᱦᱚᱲᱟᱜ᱾ ᱟᱸᱡᱚᱢ ᱢᱮ, ᱦᱚᱲᱟᱜ, ᱦᱚᱲ ᱫᱚ ᱤᱧᱟᱹᱜ ᱠᱟᱛᱷᱟ ᱛᱮᱠᱚ ᱯᱷᱚᱭᱥᱟᱞᱟᱜ ᱠᱟᱱᱟ ᱟᱨ ᱠᱚ ᱟᱸᱡᱚᱢ ᱫᱟ, ᱢᱮᱱᱠᱷᱟᱱ ᱟᱵᱮᱱ ᱠᱤ ᱵᱟᱵᱮᱱ ᱟᱸᱡᱚᱢᱟ? ᱛᱤᱥᱚᱜ, ᱛᱤᱥᱮᱢ ᱯᱷᱚᱭᱥᱟᱞᱟ ᱟᱠᱟᱫ ᱞᱤᱧᱟ? ᱛᱤᱥᱚᱜ? ᱚᱱᱮ ᱢᱤᱫ ᱫᱚᱢ ᱵᱮᱱ ᱡᱷᱚᱜᱽᱲᱟ ᱞᱮᱱ, ᱩᱱ ᱨᱮᱧ ᱯᱷᱚᱭᱥᱟᱞᱟ ᱠᱮᱫᱟ᱾ ᱤᱧ ᱜᱮ ᱟᱨ ᱩᱱᱠᱤᱱ ᱫᱚ ᱵᱟᱢ ᱢᱮᱛᱟ ᱠᱤᱱᱟ? ᱟᱨ ᱪᱮᱫ? ᱟᱭᱢᱟ ᱜᱚᱴᱮᱡ ᱮ ᱜᱮᱨ ᱠᱤᱫᱤᱧᱟ, ᱟᱭᱢᱟ ᱜᱚᱴᱮᱡ᱾ ᱚᱠᱟ ᱛᱤᱱᱟᱹᱜ ᱜᱚᱴᱮᱡ? ᱟᱭᱢᱟ ᱜᱚᱴᱮᱡ ᱮ ᱨᱚᱲ ᱠᱤᱫᱤᱧᱟ᱾ ᱛᱤᱱᱟᱹᱜ ᱜᱚᱴᱮᱡ ᱨᱚᱲ ᱠᱮᱫ ᱢᱮᱭᱟ? ᱢᱮᱱᱫᱟᱭ, ᱥᱟᱱᱟᱢᱟᱜ ᱵᱮᱱ ᱮᱲᱮᱭᱮᱫ ᱞᱤᱧᱟ᱾ ᱟᱨ ᱪᱮᱫ ᱵᱚᱞᱮ ᱞᱟᱝ ᱮᱲᱮ ᱟᱠᱟᱫ ᱠᱤᱱᱟ? ᱪᱮᱫ ᱞᱟᱝ ᱮᱲᱮ ᱟᱠᱟᱫ ᱠᱤᱱᱟ? ᱪᱮᱫ? ᱦᱮᱸ? ᱪᱮᱫ? ᱪᱮᱫ ᱞᱟᱝ ᱮᱲᱮ ᱟᱠᱟᱫ ᱠᱤᱱᱟ? ᱪᱮᱫ ᱞᱟᱝ ᱮᱲᱮ ᱟᱠᱟᱫ ᱠᱤᱱᱟ? ᱟᱫᱚ ᱤᱧ ᱫᱚ ᱪᱤᱠᱟᱹᱧ ᱢᱮᱱ ᱠᱮᱭᱟ? ᱩᱱᱠᱤᱱ ᱠᱤᱱ ᱵᱩᱡᱷᱟᱹᱣᱟ ᱪᱮᱫ ᱞᱟᱝ ᱮᱲᱮ ᱟᱠᱟᱫ ᱠᱤᱱᱟ᱾ ᱟᱹᱠᱤᱱ ᱫᱚ ᱥᱟᱱᱟᱢᱟᱜ ᱠᱤᱱ ᱫᱩᱢᱠᱟᱹᱣ ᱠᱟᱫᱟ᱾ ᱠᱟᱹᱭᱫᱟᱹ ᱴᱮᱸᱜᱚᱡ, ᱦᱮᱸ? ᱫᱟᱹᱭᱛᱤ ᱠᱚ, ᱩᱱᱠᱤᱱ ᱴᱷᱮᱡ ᱜᱮ ᱥᱟᱱᱟᱢᱟᱜ, ᱦᱮᱸ? ᱟᱞᱟᱝ ᱴᱷᱮᱡ ᱫᱚ ᱪᱮᱫ ᱢᱮᱱᱟᱜᱼᱟ? ᱟᱞᱟᱝ ᱴᱷᱮᱡ? ᱛᱚᱵᱮ? ᱱᱚᱣᱟ ᱥᱟᱹᱲᱤ ᱟᱨ ᱡᱮᱠᱮᱴ ᱢᱮᱱᱟᱜ ᱛᱟᱢ, ᱪᱮᱫ ᱢᱮᱱᱟᱜᱼᱟ? ᱟᱨ ᱤᱧ ᱴᱷᱮᱡ ᱢᱟ ᱯᱷᱩᱴᱠᱟᱹ ᱟᱨ ᱟᱝᱜᱽᱨᱚᱵ ᱢᱮᱱᱟᱜ ᱛᱤᱧ᱾ ᱚᱱᱟ ᱛᱮᱜᱮ ᱠᱟᱢ ᱢᱮ᱾ ᱟᱹᱰᱤ ᱢᱚᱡᱽ ᱮᱢ ᱧᱮᱞᱚᱜ ᱠᱟᱱᱟ, ᱥᱩᱲᱜᱩᱰ ᱠᱟᱱᱟ᱾ ᱢᱚᱡᱽ ᱵᱟᱹᱧ ᱧᱮᱞᱚᱜ ᱠᱟᱱᱟ? ᱫᱟᱬᱟ ᱵᱟᱲᱟᱭ ᱢᱮ᱾ ᱫᱟᱬᱟ ᱵᱟᱲᱟᱭ ᱜᱤᱧ ᱮᱱᱛᱮ᱾ ᱤᱧ ᱪᱤᱠᱟᱹᱣ ᱟᱠᱟᱫ ᱵᱮᱱᱟ? ᱪᱮᱫ ᱞᱮᱠᱟᱭ ᱜᱮᱨ ᱠᱤᱫᱤᱧᱟ, ᱪᱮᱫ ᱞᱮᱠᱟᱭ ᱜᱮᱨ ᱠᱤᱫᱤᱧᱟ, ᱧᱮᱞ ᱞᱮᱫᱮᱭᱟ ᱥᱮ ᱵᱟᱝᱟ? ᱟᱨ ᱟᱢ ᱫᱚ ᱵᱟᱢ ᱮᱜᱮᱨᱮᱭᱟ? ᱤᱧ ᱴᱷᱮᱡ ᱱᱚᱝᱠᱟᱢ ᱨᱚᱲ ᱫᱟᱲᱮᱭᱟᱜ ᱠᱟᱱᱟ, ᱩᱱᱤ ᱴᱷᱮᱡ ᱫᱚ ᱵᱟᱢ ᱨᱚᱲ ᱫᱟᱲᱮᱭᱟᱜ ᱠᱟᱱᱟ? ᱤᱧ ᱫᱚ ᱵᱟᱹᱧ ᱨᱚᱲ ᱫᱟᱲᱮᱭᱟᱜᱼᱟ᱾ ᱵᱟᱢ ᱨᱚᱲ ᱫᱟᱲᱮᱭᱟᱜᱼᱟ? ᱵᱟᱝ᱾ ᱱᱤᱛᱚᱜ ᱪᱤᱠᱟᱹᱛᱮ ᱛᱚᱵᱮ ᱩᱱᱟᱹᱜ ᱨᱟᱸᱜᱟᱣ ᱮᱢ ᱨᱚᱲ ᱮᱫᱟ? ᱟᱢ ᱴᱷᱮᱡ ᱫᱚᱧ ᱨᱚᱲ ᱜᱮᱭᱟ᱾ ᱦᱮᱸ, ᱤᱧ ᱴᱷᱮᱡ ᱫᱚᱢ ᱨᱚᱲ ᱜᱮᱭᱟ, ᱩᱱᱤ ᱴᱷᱮᱡ ᱫᱚ ᱵᱟᱝ᱾ ᱵᱟᱝ᱾ ᱵᱟᱦ᱾ ᱪᱮᱫ ᱞᱮᱠᱟ ᱞᱟᱹᱲᱦᱟᱹᱭ ᱜᱮ ᱪᱷᱩᱴᱟᱹᱜ ᱠᱟᱱᱟ? ᱦᱮᱸ? ᱞᱟᱹᱲᱦᱟᱹᱭ ᱜᱮ ᱪᱷᱩᱴᱟᱹᱜ ᱠᱟᱱᱟ᱾ ᱛᱚᱵᱮ? ᱟᱨ ᱟᱢ ᱫᱚ ᱵᱟᱢ ᱪᱷᱩᱴᱟᱹᱜ ᱠᱟᱱᱟ᱾ ᱤᱧ ᱦᱚᱸᱧ ᱞᱟᱹᱲᱦᱟᱹᱭ ᱠᱟᱫᱮ ᱜᱮᱭᱟ᱾ ᱟᱢ ᱦᱚᱸ ᱚᱛᱷᱚᱪᱚ, ᱚᱛᱷᱚᱪᱚ ᱵᱟᱨᱟᱵᱟᱨᱤᱭᱮᱱ ᱯᱮ᱾ ᱩᱱᱤ ᱦᱚᱸ ᱪᱷᱩᱴᱟᱹᱜ ᱠᱟᱱᱟ ᱟᱨ ᱟᱢ ᱦᱚᱸ᱾ ᱪᱮᱫ ᱵᱟᱹᱭ ᱛᱮ ᱛᱷᱤᱨ ᱠᱚᱜᱼᱟ, ᱦᱮᱸ? ᱦᱮᱸ? ᱠᱟᱹᱭᱫᱟᱹ ᱚᱱᱟ ᱴᱮᱸᱜᱚᱡ, ᱴᱮᱸᱜᱚᱡ ᱮ ᱤᱯᱤᱞ ᱵᱟᱲᱟᱣᱟᱹᱧ ᱠᱟᱱᱟ᱾ ᱛᱷᱤᱨ ᱠᱚᱜᱼᱟᱹᱧ? ᱵᱟᱦ, ᱚᱠᱚᱭ ᱢᱮᱱᱫᱟ ᱛᱷᱤᱨ ᱠᱚᱜ? ᱮᱠᱫᱚᱢ ᱟᱞᱚᱢ ᱛᱷᱤᱨ ᱠᱚᱜᱼᱟ᱾ ᱛᱷᱤᱨ ᱜᱮ ᱟᱞᱚᱢ ᱛᱷᱤᱨᱚᱜᱼᱟ᱾ ᱵᱟᱠᱷᱟᱱ ᱠᱩᱴᱟᱹᱢ ᱢᱮᱭᱟᱭ ᱛᱚ᱾ ᱪᱟᱞᱟᱜ, ᱱᱤᱛᱚᱜ ᱠᱤᱨᱤᱧ ᱟᱹᱜᱩᱭ ᱢᱮ᱾ ᱱᱤᱛᱚᱜ ᱫᱚ᱾ ᱛᱤᱦᱤᱧ ᱠᱷᱚᱱ ᱩᱱᱤ ᱚᱲᱟᱜ ᱵᱟᱹᱧ ᱪᱟᱞᱟᱜᱼᱟ ᱤᱧ ᱫᱚ, ᱴᱮᱸᱜᱚᱡ ᱠᱚᱭ ᱟᱨ ᱡᱟᱦᱟᱱᱟᱜ ᱠᱚᱭ᱾ ᱦᱮᱸ᱾ ᱮᱠᱫᱚᱢ᱾ ᱠᱤᱨᱤᱧ ᱟᱹᱜᱩᱣᱟᱹᱧᱟ ᱛᱤᱦᱤᱧ᱾ ᱛᱤᱦᱤᱧ ᱤᱧ ᱪᱟᱞᱟᱜ ᱢᱮ ᱱᱤᱛ ᱜᱮ, ᱫᱮᱞᱟ᱾ ᱱᱤᱛ ᱜᱤᱧ ᱪᱟᱞᱟᱜᱼᱟ᱾ ᱪᱟᱞᱟᱜ ᱢᱮ᱾ ᱟᱫᱚᱢ ᱪᱤᱠᱟᱹᱜ ᱠᱟᱱᱟ? ᱪᱮᱫ ᱮᱢ ᱵᱩᱡᱷᱟᱹᱣ ᱠᱮᱫᱟ? ᱫᱮᱞᱟ᱾ ᱚᱲᱮᱡ ᱛᱤᱧᱟᱢ᱾ ᱫᱮᱞᱟ᱾ ᱟᱫᱚ ᱩᱱᱟᱹᱜ ᱠᱟᱡᱟᱠ ᱮᱢ ᱜᱚᱨᱚᱢ ᱠᱟᱱᱟ᱾ ᱟᱪᱪᱷᱟ, ᱵᱟᱠᱚ ᱨᱚᱲᱟ ᱚᱱᱠᱟ ᱫᱚ, ᱵᱟᱠᱚ ᱞᱟᱹᱭᱟ᱾ ᱠᱤᱨᱤᱧ ᱟᱹᱜᱩᱭᱟᱹᱧ᱾ ᱤᱱᱟᱹᱜ ᱜᱮ ᱢᱚᱡᱽ ᱛᱮ ᱵᱟᱢ ᱢᱮᱱᱟ, ᱴᱮᱸᱜᱚᱡ ᱠᱤᱨᱤᱧ ᱟᱹᱜᱩᱭ ᱢᱮ᱾ ᱠᱤᱨᱤᱧ ᱟᱹᱜᱩᱭᱟᱹᱧ, ᱪᱟᱞᱟᱜ ᱤᱧ ᱱᱤᱛ ᱜᱮ᱾ ᱵᱟᱠᱚ ᱨᱟᱸᱜᱟᱜᱼᱟ, ᱵᱟᱠᱚ ᱨᱟᱸᱜᱟᱜᱼᱟ, ᱵᱟᱠᱚ ᱮᱜᱮᱨᱟ᱾ ᱧᱟᱛᱭᱟ ᱮᱨᱟ ᱫᱚ ᱫᱩᱞᱟᱹᱲ ᱛᱮᱠᱚ ᱛᱟᱦᱮᱱᱟ᱾ ᱵᱚᱞᱮ ᱮᱢ ᱦᱟᱹᱴᱤᱧ ᱡᱚᱝᱟᱜ ᱟᱠᱚ, ᱫᱟᱠᱟ ᱩᱛᱩ ᱠᱚ ᱮᱢ ᱦᱟᱹᱴᱤᱧ ᱡᱚᱝᱟᱜᱼᱟ, ᱡᱟᱦᱟᱱᱟᱜ ᱠᱚ ᱮᱢ ᱦᱟᱹᱴᱤᱧ ᱡᱚᱝᱟᱜᱼᱟ᱾ ᱪᱟᱜ ᱫᱚ ᱡᱷᱚᱜᱽᱲᱟᱜ ᱠᱟᱱᱟ, ᱦᱮᱸᱫᱟ ᱢᱤᱨᱩ? ᱟᱢ ᱜᱮ ᱛᱟᱦᱮᱱ ᱢᱮ ᱫᱩᱞᱟᱹᱲ ᱛᱮ᱾ ᱫᱩᱲᱩᱵ ᱨᱮ, ᱫᱩᱲᱩᱵ ᱴᱷᱤᱠ ᱜᱮᱭᱟ᱾ ᱠᱟᱹᱢᱤ ᱠᱚᱫᱚ ᱵᱟᱢ ᱧᱮᱞᱟ ᱟᱢ ᱫᱚ, ᱠᱷᱟᱹᱞᱤ ᱱᱮ ᱦᱚᱲ ᱜᱮ ᱠᱚᱭᱚᱜ ᱠᱟᱹᱧ ᱢᱮ᱾ ᱚᱠᱟᱨᱮᱢ ᱩᱰᱩᱠ ᱮᱱᱟ? ᱵᱟᱢ ᱨᱚᱲᱮᱫ ᱠᱟᱱ? ᱦᱮᱸ? ᱪᱮᱫ ᱠᱟᱱᱟ? ᱪᱮᱫ ᱠᱟᱱᱟ? ᱪᱮᱫ ᱮᱢ ᱢᱮᱱᱫᱟ? ᱢᱮᱱᱫᱟ ᱪᱮᱫ ᱤᱧ ᱢᱮᱱᱫᱟ? ᱢᱮᱱ ᱪᱮᱫ ᱛᱚᱵᱮ ᱦᱮᱡ ᱛᱚᱨᱟᱢ ᱢᱮᱱᱫᱟ? ᱠᱟᱹᱢᱤ ᱠᱚᱫᱚ ᱵᱟᱢ ᱧᱮᱞᱟ, ᱦᱟᱱᱟ ᱠᱚᱫᱚ ᱵᱟᱢ ᱧᱮᱞᱟ, ᱱᱚᱣᱟ ᱠᱚᱫᱚ ᱵᱟᱢ ᱧᱮᱞᱟ᱾ ᱮᱠᱫᱚᱢ ᱢᱟᱛᱷᱟ ᱠᱷᱟᱨᱟᱯ ᱠᱟᱱ ᱛᱤᱧᱟᱹ᱾ ᱟᱢ ᱦᱚᱸ ᱟᱨᱦᱚᱸ ᱴᱚᱴᱠᱟ ᱢᱟᱛᱷᱟᱢ ᱠᱷᱟᱨᱟᱯᱮᱫ ᱛᱤᱧᱟᱹ᱾ ᱢᱟ, ᱟᱢᱟᱜ ᱠᱷᱚᱱ ᱢᱟᱛᱷᱟ ᱤᱧᱟᱹᱜ ᱡᱟᱹᱥᱛᱤ ᱠᱷᱟᱨᱟᱯᱚᱜ ᱠᱟᱱ ᱛᱤᱧᱟᱹ᱾ ᱪᱮᱫ ᱠᱷᱟᱨᱟᱯᱮᱱ ᱛᱟᱢᱟ ᱟᱢ ᱫᱚ? ᱦᱮᱸ? ᱤᱧ ᱫᱚ ᱥᱩᱱᱩᱢ ᱵᱩᱞᱩᱝ ᱠᱚ ᱠᱩᱞᱟᱹᱣ ᱦᱩᱭᱩᱜ ᱠᱟᱱ ᱛᱤᱧᱟᱹ᱾ ᱯᱮᱲᱟ ᱠᱚ ᱦᱮᱡ ᱞᱮᱱᱠᱷᱟᱱ, ᱵᱩᱞᱩᱝ ᱠᱩᱞᱟᱹᱣ ᱦᱩᱭᱩᱜ ᱠᱟᱱ ᱛᱟᱢᱟ᱾ ᱯᱮᱲᱟ ᱠᱚ ᱦᱮᱡ ᱞᱮᱱᱠᱷᱟᱱ ᱩᱱᱠᱩ ᱠᱚ ᱫᱟᱨᱟᱢ ᱦᱩᱭᱩᱜᱼᱟ, ᱧᱮᱞ ᱦᱩᱭᱩᱜᱼᱟ᱾ ᱥᱤᱢ ᱫᱚ, ᱡᱤᱞ ᱫᱚ, ᱦᱟᱺᱰᱤ ᱫᱚ, ᱯᱟᱹᱣᱨᱟᱹ ᱫᱚ, ᱚᱱᱟ ᱨᱮᱱᱟᱜ ᱵᱮᱵᱚᱥᱛᱷᱟ ᱞᱟᱜᱟᱣ ᱦᱩᱭᱩᱜᱼᱟ᱾ ᱢᱟᱛᱷᱟ ᱫᱚ ᱤᱧᱟᱹᱜ ᱠᱷᱟᱨᱟᱯᱚᱜ ᱠᱟᱱᱟ, ᱪᱮᱫ ᱞᱮᱠᱟᱛᱮ ᱯᱚᱭᱥᱟᱧ ᱠᱟᱹᱢᱤ ᱟᱹᱜᱩᱭᱟ? ᱟᱢᱟᱜ ᱫᱚ ᱪᱮᱫ ᱠᱷᱟᱨᱟᱯᱮᱱ ᱛᱟᱢᱟ? ᱪᱮᱫ ᱵᱟᱝ ᱠᱷᱟᱨᱟᱯᱚᱜ ᱛᱤᱧᱟᱹ ᱟᱪᱪᱷᱟ, ᱦᱮᱸ? ᱢᱟᱥᱮ ᱟᱢ ᱜᱮ ᱞᱟᱹᱭ ᱢᱮ᱾ ᱥᱟᱦᱟᱱᱤᱧ ᱴᱩᱠᱨᱟᱹ ᱠᱟᱱ ᱛᱟᱦᱮᱱᱟ ᱚᱸᱰᱮ, ᱟᱨ ᱴᱮᱸᱜᱚᱡ ᱤᱧ ᱫᱚᱦᱚ ᱦᱚᱴᱚ ᱠᱟᱜ ᱛᱟᱦᱮᱱᱟ᱾ ᱢᱟ ᱴᱷᱤᱠ ᱜᱮ᱾ ᱟᱨᱤᱧ ᱪᱟᱞᱟᱣ ᱮᱱᱟ ᱫᱟᱜ ᱟᱹᱜᱩ᱾ ᱥᱟᱦᱟᱱᱮᱢ ᱯᱟᱲᱟᱣ ᱠᱷᱟᱱ ᱢᱟ ᱴᱷᱤᱠ ᱜᱮ, ᱢᱟ ᱛᱚᱵᱮ ᱢᱟ ᱟᱹᱰᱤ ᱠᱟᱢ ᱨᱮᱱᱟᱜ ᱠᱟᱛᱷᱟ ᱠᱟᱱ᱾ ᱡᱤᱞ ᱠᱚ ᱦᱟᱸᱜ ᱠᱚ ᱟᱹᱜᱩ ᱞᱮᱠᱷᱟᱡ ᱚᱱᱟ ᱛᱮᱜᱮ ᱵᱚᱱ ᱤᱥᱤᱱ ᱜᱚᱫᱟ᱾ ᱥᱟᱦᱟᱱ ᱫᱚ ᱢᱚᱡᱽ ᱜᱮᱛᱚ ᱡᱩᱞᱩᱜᱼᱟ᱾ ᱜᱚᱭᱴᱷᱟ ᱠᱚᱫᱚ ᱰᱚᱞᱟᱣ ᱠᱚᱜ ᱛᱮ ᱵᱟᱝ ᱡᱩᱞ ᱦᱚᱫᱚᱜᱼᱟ᱾ ᱡᱤᱞ ᱩᱛᱩ ᱨᱮᱭᱟᱜ ᱥᱟᱯᱱᱟᱢ ᱧᱮᱞ ᱫᱟ ᱟᱢ ᱫᱚ? ᱟᱫᱚ ᱚᱱᱟ ᱢᱟ ᱫᱩᱲᱩᱵ ᱫᱩᱲᱩᱵ ᱫᱚ ᱥᱚᱯᱱᱚ ᱫᱚ ᱵᱟᱠᱚ ᱧᱮᱞᱟ, ᱫᱤᱱ ᱢᱟᱨᱥᱟᱞ ᱫᱚ ᱡᱟᱹᱯᱤᱫ ᱠᱟᱛᱮ ᱠᱚ ᱧᱮᱞᱟ᱾ ᱩᱱ ᱜᱷᱟᱹᱲᱤᱡ ᱥᱚᱯᱱᱚ ᱫᱚᱠᱚ ᱧᱮᱞᱟ᱾ ᱛᱟᱨᱯᱚᱨᱮ ᱰᱷᱮᱨ ᱟᱞᱚᱢ ᱨᱚᱲ ᱦᱚᱪᱚᱧᱟ᱾ ᱮᱠᱛᱚ ᱨᱟᱸᱜᱟᱣ ᱠᱟᱹᱱᱟᱹᱧ᱾ ᱟᱢ ᱦᱚᱸ ᱧᱮᱞ ᱢᱮ ᱦᱟᱸᱜ, ᱱᱚᱰᱮ ᱴᱷᱮᱸᱜᱟ ᱢᱮᱱᱟᱜ ᱜᱮᱭᱟ, ᱥᱟᱨᱥᱠᱟᱣ ᱛᱟᱞᱟᱝ ᱮᱢᱟᱢ ᱠᱟᱱᱟ᱾ ᱤᱧ ᱫᱚᱧ ᱪᱤᱠᱟᱹ ᱟᱠᱟᱫ ᱢᱮᱭᱟ? ᱟᱢ ᱜᱮᱢ ᱮᱢ ᱫᱟᱲᱮᱭᱟᱹᱧᱟ᱾ ᱟᱢ ᱫᱚ ᱵᱟᱢ ᱪᱤᱠᱟᱹ ᱟᱠᱟᱫᱤᱧᱟ᱾ ᱪᱤᱠᱟᱹ ᱟᱠᱟᱫᱤᱧ ᱩᱱᱤ ᱧᱟᱛᱟᱧ ᱮᱨᱟ᱾ ᱟᱢ ᱫᱚ ᱵᱟᱢ ᱪᱤᱠᱟᱹ ᱟᱠᱟᱫᱤᱧᱟ, ᱧᱟᱛᱟᱧ ᱮᱨᱟ ᱪᱤᱠᱟᱹ ᱟᱠᱟᱫᱤᱧᱟ᱾ ᱪᱤᱠᱟᱹ ᱠᱮᱫ ᱢᱮᱭᱟ ᱩᱱᱤ ᱫᱚ? ᱛᱟᱯᱟᱢ ᱟᱠᱟᱫᱤᱧᱟ᱾ ᱟᱭᱳ ᱦᱚᱲ ᱠᱚ ᱛᱟᱯᱟᱢᱚᱜ ᱜᱮᱭᱟ? ᱛᱟᱯᱟᱢ ᱵᱟᱠᱷᱟᱡ ᱫᱚ ᱪᱮᱫ? ᱦᱮᱸ? ᱵᱟᱠᱚ ᱛᱟᱯᱟᱢᱚᱜᱼᱟ ᱟᱭᱳ ᱦᱚᱲ ᱫᱚ? ᱦᱮᱸ᱾ ᱪᱮᱫ ᱞᱮᱠᱟ ᱟᱫᱚ ᱵᱮᱱ ᱪᱮᱫ ᱵᱟᱠᱷᱟᱡ ᱫᱚ? ᱚᱸᱰᱮ ᱴᱮᱸᱜᱚᱡ ᱤᱧ ᱫᱚᱦᱚ ᱦᱚᱴᱚ ᱠᱟᱫᱟ, ᱥᱟᱦᱟᱱᱤᱧ ᱴᱩᱠᱨᱟᱹᱜ ᱠᱟᱱ ᱛᱟᱦᱮᱸᱫ, ᱴᱮᱸᱜᱚᱡ ᱤᱧ ᱫᱚᱦᱚ ᱦᱚᱴᱚ ᱠᱟᱫ ᱛᱟᱦᱮᱱᱟ᱾ ᱦᱮᱸ᱾ ᱟᱨ ᱤᱧ ᱫᱚᱧ ᱪᱟᱞᱟᱣ ᱮᱱᱟ ᱫᱟᱜ ᱟᱹᱜᱩ᱾ ᱢᱟ ᱩᱱᱤ ᱢᱟᱢ ᱦᱮᱡ ᱮᱱᱟ ᱵᱮᱜᱚᱨ ᱞᱟᱹᱭ ᱛᱮ ᱴᱮᱸᱜᱚᱡ ᱮᱢ ᱤᱫᱤ ᱠᱮᱫ ᱛᱤᱧᱟ᱾ ᱟᱫᱚ ᱵᱷᱟᱲᱟᱧ ᱟᱹᱭᱠᱟᱹᱣᱟ᱾ ᱟᱨ ᱪᱤᱠᱟ ᱠᱮᱫᱮᱭᱟ? ᱛᱟᱯᱟᱢ ᱱᱟᱞᱤᱧ, ᱠᱷᱩᱵ ᱞᱤᱧ ᱛᱟᱯᱟᱢ ᱮᱱᱟ᱾ ᱯᱩᱨᱟᱹ? ᱛᱚᱵᱮ, ᱛᱩᱢ ᱨᱟᱪᱟᱜ ᱞᱤᱧ ᱛᱟᱯᱟᱢ ᱮᱱᱟ᱾ ᱪᱷᱤ, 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 ᱪᱷᱤ᱾ ᱤᱧ ᱫᱚ ᱢᱟᱛᱷᱟ ᱫᱚ ᱟᱨᱜᱮ ᱠᱷᱟᱨᱟᱯ ᱤᱫᱤᱭᱮᱱᱟ᱾ ᱱᱚᱝᱠᱟᱱᱟᱜ ᱡᱷᱚᱜᱽᱲᱟ ᱫᱚ ᱮᱸᱜᱟᱛᱮ ᱞᱟᱡᱟᱣ ᱛᱮ ᱮᱸᱜᱟᱛᱮ ᱜᱩᱡᱩᱜ ᱞᱮᱠᱟᱢ ᱵᱩᱡᱷᱟᱹᱣ ᱠᱮᱭᱟ᱾ ᱪᱮᱫ ᱰᱚᱵᱷᱟᱜ ᱨᱮ ᱰᱩᱵᱩᱡ ᱜᱚᱡᱚᱜ ᱞᱮᱠᱟ ᱥᱟᱱᱟ ᱠᱮᱫᱤᱧᱟ ᱤᱧ ᱫᱚ᱾ ᱛᱚᱵᱮ ᱰᱩᱵᱩᱡ ᱜᱚᱡᱚᱜ ᱢᱮ, ᱜᱚᱡᱚᱜ ᱥᱟᱱᱟᱭᱮᱫ ᱢᱮ ᱠᱷᱟᱡ᱾ ᱟᱫᱚ ᱵᱟᱹᱧ ᱜᱚᱡᱚᱜᱼᱟ, ᱚᱱᱟ ᱜᱚᱡ ᱞᱮᱱᱠᱷᱟᱡ ᱚᱠᱚᱭ ᱟᱹᱥᱩᱞ ᱢᱮᱭᱟ? ᱚᱠᱚᱭ ᱟᱹᱥᱩᱞ ᱢᱮᱭᱟ ᱟᱢ ᱫᱚ? ᱟᱢ ᱜᱮᱢ ᱢᱮᱱᱫᱟ ᱰᱚᱵᱷᱟᱜ ᱫᱟᱜ ᱨᱮ ᱜᱚᱡᱚᱜ ᱞᱮᱠᱟ ᱥᱟᱱᱟᱭᱮᱫ ᱧᱮᱞ ᱢᱮ, ᱰᱩᱵᱩᱡ ᱜᱚᱡ ᱞᱮᱠᱟ᱾ ᱟᱸᱡᱚᱢ ᱢᱮ, ᱧᱟᱛᱭᱟ ᱮᱨᱟ ᱫᱚ ᱟᱢ ᱦᱚᱸᱢ ᱟᱹᱜᱩᱭ ᱛᱟᱭᱟ, ᱟᱢᱟᱜ ᱦᱚᱸ ᱤᱫᱤ ᱛᱟᱢᱟ, ᱤᱱᱟᱹ ᱫᱚ ᱞᱮᱱᱫᱮᱱ ᱫᱚ ᱪᱟᱞᱟᱜ ᱠᱟᱱ ᱜᱮᱭᱟ᱾ ᱤᱱᱟᱹ ᱫᱚᱠᱚ ᱤᱫᱤ ᱟᱫᱚ ᱵᱮᱜᱚᱨ ᱞᱟᱹᱭ ᱛᱮᱫᱚ ᱪᱤᱠᱟ ᱞᱟᱹᱜᱤᱫ ᱤᱫᱤ ᱛᱤᱧᱟ? ᱟᱢ ᱦᱚᱸ ᱩᱱᱤ ᱥᱮᱫ ᱜᱮᱢ ᱨᱚᱲ ᱮᱫᱟ᱾ ᱦᱮᱸ? ᱟᱫᱚ ᱵᱟᱭ ᱞᱟᱹᱭ ᱞᱮᱠᱷᱟᱡ ᱫᱚᱢ ᱪᱤᱠᱟᱹᱭᱟ? ᱵᱟᱭ ᱞᱟᱹᱭ ᱞᱮᱠᱷᱟᱡ ᱪᱤᱠᱟᱹᱭᱟᱢ? ᱦᱮᱸ, ᱮᱱᱛᱮ ᱟᱢ ᱫᱚ ᱪᱮᱫᱟᱜ ᱵᱟᱢ ᱨᱚᱲᱟ? ᱨᱚᱲ ᱜᱮᱭᱟ, ᱟᱢ ᱫᱚ ᱩᱱᱤ ᱥᱮᱫ ᱜᱮᱢ ᱨᱚᱲ ᱜᱮᱭᱟ᱾ ᱩᱱᱤ ᱫᱚ ᱮᱱᱛᱮ ᱟᱢ ᱦᱤᱞᱤ ᱠᱟᱱᱟᱭ ᱛᱚ, ᱟᱢ ᱢᱟᱨᱟᱝ ᱦᱤᱞᱤ ᱠᱟᱱᱟᱭ ᱛᱚ, ᱚᱱᱟᱛᱮ ᱩᱱᱤ ᱥᱮᱫ ᱫᱚᱢ ᱨᱚᱲ ᱮᱫᱟ ᱟᱢ ᱫᱚ᱾ ᱦᱮᱸ ᱠᱟᱱ ᱜᱮᱭᱟ᱾ ᱟᱫᱚ ᱛᱚᱵᱮ? ᱨᱚᱲ ᱫᱚ ᱮᱱᱛᱮ ᱪᱮᱫ ᱤᱧ ᱨᱚᱲᱟ? ᱚᱱᱮ ᱵᱟᱦᱟ ᱥᱚᱦᱨᱟᱭ ᱠᱚᱨᱮ ᱦᱟᱺᱰᱤ ᱠᱚ ᱮᱢ ᱵᱟᱲᱟᱣᱟᱹᱧᱟ, ᱟᱢ ᱢᱟᱢ ᱮᱜᱮᱨᱤᱧ, ᱵᱚᱞᱮ ᱥᱩᱠᱨᱤ ᱞᱮᱠᱟᱢ ᱧᱩ, ᱦᱟᱸᱰᱮ ᱦᱟᱸᱰᱮᱢ ᱦᱩᱸᱰᱷᱟᱹᱣ ᱵᱟᱲᱟᱭᱮᱫᱟ᱾ ᱩᱱᱤ ᱫᱚ ᱮᱱᱛᱮ ᱵᱚᱭᱦᱟ ᱠᱟᱱᱛᱮ ᱤᱢᱟᱹᱧ ᱜᱮᱭᱟ᱾ ᱦᱮᱱᱟ ᱠᱚᱲᱟ ᱦᱮᱡ ᱞᱮᱱᱟ, ᱦᱮᱡ ᱮᱱᱟ, ᱢᱟ ᱫᱩᱲᱩᱵ ᱢᱮ᱾ ᱦᱮᱸ ᱛᱚ, ᱦᱟᱺᱰᱤ ᱠᱚ ᱮᱢ ᱵᱟᱲᱟᱣᱟᱹᱧᱟ᱾ ᱦᱟᱺᱰᱤ ᱯᱟᱹᱣᱨᱟᱹ ᱛᱮᱜᱮ ᱵᱷᱩᱞᱟᱹᱣ ᱠᱟᱜ ᱢᱮ᱾ ᱟᱢ ᱢᱟ ᱵᱟᱢ ᱚᱱᱟ ᱛᱮᱜᱮ ᱢᱟ ᱩᱱᱤ ᱥᱮᱫ ᱢᱟ ᱨᱚᱲᱮᱫ ᱠᱟᱱ᱾ ᱟᱨ ᱟᱢ ᱢᱟᱧ ᱠᱚᱭ ᱢᱮᱠᱷᱟᱡ ᱢᱟ ᱢᱮᱱᱟᱢ ᱵᱚᱞᱮ, ᱟᱢ ᱜᱮᱢ ᱧᱩ ᱠᱟᱜᱼᱟ, ᱟᱨᱦᱚᱸ ᱦᱚᱲ ᱠᱚ ᱦᱤᱡᱩᱜᱼᱟ, ᱩᱱᱤ ᱪᱮᱫ ᱮᱢ ᱮᱢᱟ ᱠᱚᱣᱟ? ᱤᱱᱟᱹ ᱠᱟᱛᱷᱟᱧ ᱨᱚᱲ ᱠᱟᱜᱼᱟ᱾ ᱟᱫᱚ ᱵᱟᱹᱲᱤᱡ ᱠᱟᱛᱷᱟ ᱠᱟᱱᱟ? ᱵᱚᱭᱦᱟ ᱫᱚ, ᱵᱚᱭᱦᱟ ᱫᱚ ᱱᱚᱜᱼᱚᱭ ᱟᱢ ᱦᱤᱞᱤ ᱥᱮᱫ ᱜᱮᱢ ᱨᱚᱲᱟ᱾ ᱟᱸᱡᱚᱢ ᱢᱮ, ᱵᱚᱭᱦᱟ ᱫᱚ ᱵᱚᱭᱦᱟ ᱠᱟᱱ ᱛᱮᱫᱚ ᱪᱮᱫ? ᱤᱧ ᱫᱚ ᱤᱧᱟᱹᱜ ᱥᱟᱢᱟᱱ ᱫᱚ ᱵᱟᱹᱧ ᱤᱫᱤ ᱦᱚᱪᱚᱭᱟ᱾ ᱩᱱᱤ ᱤᱫᱤ ᱛᱤᱧᱟᱹ᱾ ᱟᱱᱮ ᱦᱟᱸᱜ ᱮᱠᱫᱚᱢ ᱦᱟᱸᱜ ᱥᱟᱱᱟᱢ ᱦᱟᱸᱜ ᱚᱱᱟ ᱦᱟᱸᱜ ᱵᱚᱛᱞᱚ ᱪᱟᱵᱟᱭᱟ ᱦᱟᱸᱜ, ᱴᱮᱸᱜᱚᱡ ᱦᱟᱸᱜ, ᱟᱨ ᱚᱱᱠᱟ ᱛᱮᱜᱮ ᱟᱹᱜᱩ ᱜᱤᱰᱤ ᱦᱚᱴᱚ ᱠᱟᱜᱼᱟ᱾ ᱯᱚᱭᱥᱟ ᱚᱠᱚᱭ ᱞᱟᱜᱟᱣ ᱟᱭᱟ? ᱥᱚᱭᱛᱷᱚ ᱟᱞᱟᱝ ᱜᱮ ᱞᱟᱜᱟᱣ ᱟᱞᱟᱝᱟ᱾ ᱦᱮᱸ? ᱩᱱᱤ ᱫᱚ ᱪᱮᱫ ᱞᱟᱜᱟᱣ ᱟᱭ ᱠᱟᱱᱟ? ᱟᱫᱚ ᱪᱤᱠᱟᱹᱭᱟᱢ, ᱵᱚᱭᱦᱟ ᱠᱟᱱᱟ᱾ ᱟᱫᱚ ᱪᱤᱠᱟᱹᱱᱟ, ᱵᱚᱭᱦᱟ ᱠᱟᱱᱟᱭ, ᱴᱷᱤᱠ ᱜᱮᱭᱟ, ᱧᱟᱛᱭᱟ ᱠᱟᱱᱟ ᱵᱮᱱ, ᱴᱷᱤᱠ ᱜᱮ ᱪᱚ᱾ ᱟᱫᱚ ᱪᱮᱫ ᱫᱤᱥᱚᱢ ᱨᱮᱫᱚ ᱠᱟᱢᱟᱨ ᱠᱚᱫᱚ ᱠᱚ ᱜᱚᱡ ᱪᱟᱵᱟᱭᱮᱱᱟ? ᱩᱱᱠᱩ ᱵᱟᱡᱟᱣ ᱠᱚ? ᱵᱟᱠᱚ ᱜᱚᱡ ᱠᱟᱱᱟ᱾ ᱞᱟᱥᱮᱨ ᱣᱟᱞᱟ ᱠᱟᱱᱟ᱾ ᱢᱮᱫᱦᱟ ᱧᱮᱞ ᱛᱮᱜᱮ ᱠᱚ ᱞᱟᱥᱮᱨ ᱠᱟᱛᱟᱢᱟ᱾ ᱟᱫᱚ ᱚᱸᱰᱮ ᱦᱩᱲᱩ ᱮᱴᱟᱜ ᱦᱚᱲ ᱫᱚ ᱤᱫᱤ ᱛᱟᱢᱟ ᱥᱟᱢᱟᱱ, ᱩᱱᱤ ᱫᱚ ᱪᱮᱫ ᱞᱟᱜᱟᱣᱟᱭ ᱠᱟᱱᱟ? ᱟᱫᱚ ᱵᱚᱪᱷᱚᱨ ᱨᱮ ᱦᱩᱲᱩ ᱵᱚᱱ ᱮᱢᱟ ᱠᱚᱣᱟ᱾ ᱥᱟᱦᱟᱱ ᱮ ᱢᱟᱜ ᱠᱟᱱ ᱪᱚ, ᱫᱷᱤᱨᱤ ᱢᱟᱜ ᱠᱟᱱ ᱪᱚ, ᱵᱷᱩᱛᱲᱩᱭ ᱱᱟ ᱴᱮᱸᱜᱚᱡ᱾ ᱥᱟᱦᱟᱱ ᱜᱮᱠᱚ ᱢᱟᱜᱟ, ᱫᱷᱤᱨᱤ ᱠᱚᱫᱚ ᱵᱟᱠᱚ ᱢᱟᱜᱟ᱾ ᱫᱷᱤᱨᱤ ᱫᱚᱠᱚ ᱢᱟᱜᱟ ᱚᱱᱟ ᱤᱭᱟᱹᱛᱮ, ᱦᱟᱢᱚᱨ ᱛᱮ᱾ ᱦᱟᱢᱚᱨ ᱛᱮᱠᱚ ᱫᱷᱤᱨᱤ ᱫᱚᱠᱚ ᱢᱟᱜᱟ᱾ ᱱᱚᱣᱟ ᱫᱚ ᱥᱟᱦᱟᱱ ᱜᱮᱥᱮ ᱢᱟᱜ ᱠᱟᱜᱼᱟ᱾ ᱤᱧ ᱤᱱᱟᱹᱜ ᱫᱚ ᱵᱟᱝ ᱪᱤᱠᱟᱹ ᱟᱠᱟᱱᱟ᱾ ᱢᱟ ᱵᱷᱩᱛᱲᱩ ᱞᱮᱠᱷᱟᱱ ᱜᱮ᱾ ᱚᱱᱟ ᱫᱚ ᱠᱚ ᱯᱟᱸᱡᱟ ᱠᱟᱱᱟ, ᱯᱚᱭᱥᱟ ᱫᱚ ᱵᱟᱝ ᱞᱟᱜᱟᱜᱼᱟ᱾ ᱦᱮᱸ? ᱯᱚᱭᱥᱟ ᱫᱚ ᱥᱮ ᱟᱹᱜᱩ ᱦᱚᱴᱚ ᱟᱢᱟ ᱱᱟᱦᱟᱜ ᱩᱱᱤ ᱫᱚ ᱯᱚᱭᱥᱟ᱾ ᱯᱚᱭᱥᱟ ᱫᱚ ᱵᱟᱝ ᱞᱟᱜᱟᱜ ᱠᱟᱱᱟ᱾ ᱪᱮᱫ ᱛᱚᱵᱮ? ᱢᱟᱹᱱᱢᱤ ᱛᱮᱜᱮ ᱠᱚ ᱯᱟᱸᱡᱟ ᱠᱟᱛᱟᱢ ᱠᱟᱱ᱾ ᱵᱟ, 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 ᱵᱟ᱾ ᱵᱚᱪᱷᱚᱨ ᱨᱮ ᱦᱩᱲᱩ ᱵᱚᱱ ᱮᱢᱟ ᱠᱚᱣᱟ᱾ ᱦᱩᱲᱩ ᱵᱚᱱ ᱮᱢᱮᱫ ᱠᱟᱱ᱾ ᱦᱩᱲᱩ ᱢᱟᱢ ᱮᱢᱮᱫ ᱠᱟᱱ ᱜᱮ᱾ ᱟᱨᱦᱚᱸ ᱯᱟᱸᱡᱟ ᱞᱟᱹᱜᱤᱫ ᱦᱚᱸ ᱦᱟᱛᱟᱣ ᱛᱟᱢ ᱜᱮᱭᱟ᱾ ᱚ, ᱢᱮᱱᱟᱜ ᱵᱮᱱ ᱜᱮᱭᱟ? ᱦᱮᱸ, ᱦᱮᱸ, ᱦᱮᱸ᱾ ᱦᱮᱸ, ᱦᱮᱸ᱾ ᱢᱟ, ᱢᱟ, ᱫᱩᱲᱩᱵ ᱵᱮᱱ ᱢᱟ᱾ ᱢᱟ᱾ ᱠᱟᱹᱢᱤᱢ ᱪᱟᱞᱟᱣ ᱞᱮᱱᱟ ᱥᱮ ᱪᱮᱫ? ᱦᱮᱸ, ᱠᱟᱹᱢᱤ ᱪᱟᱞᱟᱣ ᱦᱩᱭ ᱞᱮᱱᱟ ᱢᱤᱫ ᱜᱷᱟᱹᱲᱤ᱾ ᱦᱮᱸ᱾ ᱞᱟᱹᱭ ᱛᱟᱞᱟᱝ ᱢᱮ ᱵᱩᱜᱤ ᱡᱩᱫᱟᱹ᱾ ᱵᱩᱜᱤ ᱡᱩᱫᱟᱹ ᱫᱚ ᱵᱩᱜᱤ ᱛᱮᱜᱮ᱾ ᱟᱨ ᱵᱟᱝᱠᱷᱟᱡ ᱪᱮᱫ ᱤᱧ ᱨᱚᱲᱟ ᱥᱮ ᱵᱟᱹᱧ ᱨᱚᱲᱟ? ᱵᱟᱹᱦᱩ ᱡᱟᱹᱱᱤᱡ ᱞᱟᱹᱭ ᱵᱟᱲᱟᱣᱟᱢ ᱠᱟᱱ ᱜᱮᱭᱟ ᱥᱮ ᱵᱟᱭ ᱞᱟᱹᱭᱟᱢ ᱠᱟᱱᱟ? ᱦᱮᱸ, ᱞᱟᱹᱭ ᱫᱚ ᱞᱟᱹᱭ ᱜᱮ, ᱚᱱᱟ ᱜᱮ ᱠᱟᱛᱷᱟ ᱜᱮ ᱨᱮᱯᱮᱡ ᱠᱟᱱᱟ᱾ ᱚ᱾ ᱢᱟ ᱤᱧ ᱴᱷᱮᱱ ᱢᱟ ᱛᱷᱚᱲᱟ ᱠᱚ ᱪᱟᱵᱟ ᱟᱠᱟᱱ, ᱢᱟ ᱤᱧ ᱴᱷᱮᱱ ᱜᱮ ᱵᱚᱱᱫᱚᱭ ᱛᱟᱞᱟᱝ ᱢᱮ᱾ ᱟᱪᱪᱷᱟ, ᱴᱷᱤᱠ ᱜᱮᱭᱟ, ᱛᱚᱵᱮ ᱠᱚ ᱠᱟᱱ ᱜᱮᱭᱟ ᱵᱚᱞᱮ᱾ ᱟᱫᱚ ᱚᱱᱟ ᱜᱮ ᱛᱚᱵᱮ ᱯᱟᱥᱮᱡ ᱞᱟᱹᱭ ᱛᱤᱭᱳᱜ ᱠᱟᱜ ᱢᱮ ᱜᱮᱭᱟ᱾ ᱦᱮᱸ, ᱦᱮᱸ, ᱚᱱᱟ ᱜᱮ ᱜᱟᱞᱢᱟᱨᱟᱜ ᱠᱟᱱ ᱛᱟᱦᱮᱸᱫ᱾ ᱦᱮᱸ, ᱵᱚᱞᱮ᱾ ᱪᱮᱫ ᱪᱚ ᱠᱤᱱ ᱪᱤᱠᱟᱹᱭᱮᱱ? ᱟᱢ ᱦᱤᱞᱤ ᱵᱚᱞᱮ ᱴᱮᱸᱜᱚᱡ ᱤᱫᱤ ᱠᱮᱫᱟ, ᱥᱟᱹᱨᱤ ᱱᱟᱥᱮ᱾ ᱟᱫᱚ ᱱᱩᱭ ᱵᱟᱹᱦᱩ ᱜᱮ ᱥᱮᱱ ᱮᱱᱟ, ᱟᱫᱚ ᱠᱤᱱ ᱦᱮᱡ ᱪᱚᱠᱤᱱ ᱮᱜᱮᱨ ᱵᱟᱲᱟᱭᱮᱱ, ᱵᱟᱝ ᱠᱤᱱ ᱨᱟᱪᱟᱜ ᱵᱟᱲᱟᱭᱮᱱ᱾ ᱤᱧ ᱦᱚᱸ ᱢᱩᱪᱟᱹᱫ ᱢᱩᱪᱟᱹᱫ ᱤᱧ ᱦᱮᱡ ᱛᱤᱭᱟᱹᱜ ᱠᱮᱫ ᱠᱤᱱᱟ, ᱤᱧᱤᱧ ᱪᱷᱟᱰᱟᱣ ᱵᱟᱲᱟ ᱠᱮᱫ ᱠᱤᱱᱟ᱾ ᱮᱱᱛᱮᱫ ᱡᱷᱚᱜᱽᱲᱟ ᱫᱚ ᱡᱷᱚᱜᱽᱲᱟᱜ ᱵᱮᱱ, ᱟᱫᱚ ᱴᱮᱸᱜᱚᱡ ᱥᱟᱞᱟᱜ ᱫᱚ ᱮᱱᱛᱮ ᱠᱷᱟᱸᱰᱟ ᱡᱤᱱᱤᱥ ᱠᱚ ᱢᱮᱱᱟ ᱵᱚᱞᱮ ᱵᱟᱠᱚ ᱥᱟᱵᱟ᱾ ᱥᱮ ᱵᱟᱝ? ᱵᱚᱞᱮ ᱠᱟᱹᱭᱫᱟᱹ ᱴᱮᱸᱜᱚᱡ, ᱱᱚᱣᱟ ᱠᱚᱫᱚ ᱵᱚᱞᱮ ᱡᱷᱚᱜᱽᱲᱟ ᱚᱠᱛᱮ ᱨᱮᱫᱚ ᱵᱟᱠᱚ ᱥᱟᱵᱟ᱾ ᱟᱹᱰᱤ ᱵᱟᱝ ᱴᱷᱤᱠᱟ᱾ ᱡᱟᱦᱟᱸᱭ ᱦᱚᱲᱮ ᱫᱩᱠ ᱮᱱᱟᱭ, ᱵᱟᱵᱮᱨ ᱥᱟᱵ ᱠᱟᱛᱮ ᱯᱟᱹᱥᱤ ᱜᱚᱡᱚᱜ ᱪᱟᱞᱟᱜ, ᱱᱚᱣᱟ ᱠᱚᱫᱚ ᱵᱟᱝ ᱴᱷᱤᱠᱟ᱾ ᱥᱮ ᱵᱟᱝ ᱰᱷᱮᱞᱩ? ᱦᱮᱸ, ᱟᱫᱚ ᱱᱚᱝᱠᱟ ᱫᱚ ᱵᱟᱝ ᱴᱷᱤᱠᱚᱜ ᱠᱟᱱᱟ᱾ ᱟᱫᱚ ᱵᱚᱞᱮ ᱡᱷᱚᱜᱽᱲᱟ ᱚᱠᱛᱮ ᱨᱮ ᱠᱟᱹᱭᱫᱟᱹ ᱴᱮᱸᱜᱚᱡ ᱥᱟᱵ ᱫᱚ ᱮᱠᱫᱚᱢ ᱵᱟᱝ ᱴᱷᱤᱠᱟ᱾ ᱪᱮᱫ ᱪᱤᱞᱤ ᱪᱚᱭ ᱞᱟᱜᱟᱣ ᱞᱮᱱᱠᱷᱟᱱ ᱫᱩᱥᱢᱟᱱ᱾ ᱫᱩᱥᱢᱟᱱ? ᱟᱞᱜᱟ ᱛᱮᱜᱮ ᱫᱩᱥᱢᱟᱱ ᱫᱚᱠᱚ ᱞᱟᱜᱟᱜᱼᱟ᱾ ᱦᱮᱸ᱾ ᱟᱫᱚ ᱟᱢ ᱜᱮ ᱛᱷᱚ ᱦᱚᱲ ᱫᱚᱢ ᱟᱲᱟᱜ ᱮ ᱠᱟᱱᱟ ᱫᱩᱥᱢᱟᱱ ᱫᱚ᱾ ᱦᱮᱸ᱾ ᱥᱮ ᱵᱟᱝ? ᱚᱱᱟ ᱨᱮᱜᱮ ᱞᱟᱜᱟᱣ ᱜᱚᱫ ᱮᱱᱟ᱾ ᱟᱫᱚ ᱢᱟ ᱩᱱᱤ ᱠᱩᱴᱟᱹᱢ ᱠᱮᱫᱮᱭᱟ, ᱫᱩᱥᱢᱟᱱᱟᱜ ᱯᱷᱟᱭᱫᱟ ᱦᱩᱭᱮᱱᱟ᱾ ᱦᱮᱸ᱾ ᱜᱩᱨᱩ ᱠᱟᱢᱨᱩ ᱴᱷᱮᱱ ᱪᱟᱞᱟᱜ ᱠᱷᱟᱡ ᱦᱚᱸ ᱡᱷᱚᱜᱽᱲᱟ ᱠᱚ ᱧᱟᱢᱟ᱾ ᱚᱠᱚᱭ ᱴᱷᱮᱱ ᱡᱷᱚᱜᱽᱲᱟ ᱞᱮᱱᱟ? ᱪᱮᱠᱟ ᱞᱮᱱᱟ? ᱚᱱᱟ᱾ ᱟᱫᱚ ᱟᱨᱦᱚᱸ ᱵᱚᱭᱦᱟ ᱵᱚᱭᱦᱟ ᱛᱟᱞᱟᱨᱮ ᱡᱷᱚᱜᱽᱲᱟ ᱫᱚ ᱵᱟᱝ ᱢᱟᱨᱟᱝ ᱤᱫᱤᱜᱼᱟ? ᱦᱮᱸ, ᱦᱮᱸ᱾ ᱯᱷᱟᱞᱱᱟ ᱛᱩᱞᱩᱡ ᱤᱧ ᱡᱷᱚᱜᱽᱲᱟ ᱞᱮᱱᱟ᱾ ᱞᱟᱹᱴᱩ ᱤᱫᱤᱜᱼᱟ᱾ ᱜᱩᱨᱩ ᱠᱟᱢᱨᱩ ᱦᱚᱸ ᱡᱷᱚᱜᱽᱲᱟᱭ ᱧᱟᱢ ᱠᱟᱱᱟ, ᱟᱨ ᱟᱯᱱᱟᱨ ᱢᱟᱢ ᱡᱷᱚᱜᱽᱲᱟᱜ ᱠᱟᱱ ᱜᱮᱭᱟ᱾ ᱟᱫᱚ ᱡᱷᱚᱜᱽᱲᱟ ᱫᱚ ᱚᱱᱮ ᱩᱱᱟᱹᱜ ᱵᱟᱹᱲᱤᱡ ᱡᱤᱱᱤᱥ ᱠᱟᱱᱟ᱾ ᱵᱚᱭᱦᱟ ᱵᱚᱭᱦᱟ ᱥᱮ ᱧᱟᱯᱟᱢ ᱨᱮ ᱡᱷᱚᱜᱽᱲᱟ ᱫᱚ ᱵᱟᱝ ᱴᱷᱤᱠᱚᱜᱼᱟ᱾ ᱨᱩᱣᱟᱹ ᱢᱟ ᱱᱚᱣᱟ ᱦᱚᱲᱢᱚ ᱦᱟᱹᱴᱤᱧ ᱨᱮ ᱦᱤᱡᱩᱜ ᱜᱮᱭᱟ, ᱪᱮᱫ ᱛᱮᱪᱚ ᱨᱩᱣᱟᱹ ᱫᱚ ᱦᱩᱭᱩᱜ ᱜᱮᱭᱟ᱾ ᱟᱫᱚ ᱚᱱᱟ ᱚᱠᱛᱮ ᱨᱮ ᱜᱩᱨᱩ ᱠᱟᱢᱨᱩ ᱴᱷᱮᱱ ᱮᱢ ᱪᱟᱞᱟᱜ ᱜᱮᱭᱟ, ᱟᱨ ᱚᱱᱟ ᱡᱷᱚᱜᱽᱲᱟ ᱠᱚ ᱧᱟᱢᱟ᱾ ᱟᱫᱚ ᱛᱚᱵᱮ ᱡᱷᱚᱜᱽᱲᱟ ᱫᱚ ᱵᱷᱟᱜᱮᱭᱟᱜ ᱠᱟᱱᱟ? ᱵᱟᱝ᱾ ᱵᱟᱝ᱾ ᱟᱫᱚ ᱟᱨ ᱛᱮᱫ ᱜᱮ ᱵᱟᱢ ᱡᱷᱚᱜᱽᱲᱟᱜᱼᱟ? ᱚᱱᱟ ᱤᱭᱟᱹᱛᱮ ᱡᱷᱚᱜᱽᱲᱟ ᱫᱚ ᱵᱟᱝ ᱴᱷᱤᱠᱟ᱾ ᱧᱟᱛᱭᱟ ᱮᱨᱟ ᱡᱷᱚᱜᱽᱲᱟ ᱥᱮ ᱵᱚᱭᱦᱟ ᱵᱚᱭᱦᱟ ᱡᱷᱚᱜᱽᱲᱟ ᱥᱮ ᱡᱟᱦᱟᱸᱭ ᱜᱮ ᱜᱩᱨᱩ ᱠᱟᱢᱨᱩ ᱦᱚᱸ ᱚᱱᱟ ᱜᱮ ᱧᱟᱢ ᱟᱹᱜᱩ ᱢᱟ᱾ ᱟᱫᱚ ᱢᱟ ᱚᱱᱟ ᱡᱷᱚᱜᱽᱲᱟ ᱫᱚ ᱛᱷᱚᱲᱟ ᱜᱟᱱ ᱡᱷᱚᱜᱽᱲᱟ ᱠᱷᱚᱡ ᱜᱮ ᱚᱱᱟ ᱫᱚ ᱚᱱᱟ ᱩᱱᱟᱹᱜ ᱢᱟᱨᱟᱝᱚᱜᱼᱟ ᱮᱱᱛᱮ᱾ ᱟᱨ ᱡᱷᱚᱜᱽᱲᱟ ᱚᱠᱛᱮ ᱚᱱᱟ ᱠᱟᱹᱭᱫᱟᱹ ᱴᱮᱸᱜᱚᱡ ᱠᱚ ᱫᱚ ᱵᱟᱠᱚ ᱥᱟᱵᱟ, ᱟᱜ ᱥᱟᱨ ᱠᱚ ᱪᱮᱫ ᱠᱚᱪᱚ, ᱱᱚᱣᱟ ᱠᱚᱫᱚ ᱵᱟᱠᱚ ᱥᱟᱵᱟ᱾ ᱵᱟᱵᱮᱨ ᱠᱚ, ᱚᱱᱟ ᱯᱟᱹᱥᱤ ᱜᱚᱡᱚᱜ ᱞᱟᱹᱜᱤᱫ, ᱚᱱᱟ ᱤᱭᱟᱹ, ᱟᱫᱚᱢ ᱦᱚᱲ ᱢᱟ, ᱢᱤᱫ ᱵᱟᱨ ᱦᱚᱲ ᱢᱟᱠᱚ ᱱᱚᱝᱠᱟᱭᱟ, ᱚᱱᱟ ᱜᱩᱰᱩ ᱜᱚᱡ ᱨᱟᱱ, ᱚᱱᱟ ᱠᱚ ᱠᱤᱨᱤᱧ ᱟᱹᱜᱩᱭᱟ ᱟᱨᱮ ᱢᱮᱱᱟ, "ᱤᱧ ᱫᱚ ᱱᱚᱣᱟ ᱡᱚᱢ ᱠᱟᱛᱮᱧ ᱜᱚᱡᱚᱜᱼᱟ᱾" ᱱᱚᱣᱟ ᱠᱚᱫᱚ ᱚᱱᱠᱟ ᱫᱚ ᱵᱟᱠᱚ ᱠᱟᱱᱟ᱾ ᱥᱮ ᱵᱟᱝ? ᱦᱮᱸ᱾ ᱪᱤᱞᱤ ᱪᱚᱭ ᱧᱮᱧᱮᱞ ᱠᱟᱱ᱾ ᱦᱮᱸ᱾ ᱫᱩᱥᱢᱟᱱ ᱫᱚ ᱟᱫᱚ ᱚᱱᱮ ᱫᱟᱲᱮ ᱧᱟᱢ ᱠᱮᱫᱟ᱾ ᱟᱫᱚ ᱵᱟᱹᱦᱩ, ᱟᱵᱮᱱ ᱪᱟ, ᱟᱫᱚ ᱚᱱᱟ ᱴᱮᱸᱜᱚᱡ ᱠᱚᱫᱚ ᱵᱮᱱ ᱥᱟᱵ ᱫᱟ᱾ ᱚᱱᱟ ᱛᱚ᱾ ᱨᱟᱸᱜᱟᱣ ᱛᱮᱞᱤᱧ ᱥᱟᱵ ᱠᱮᱫᱟ ᱮᱱᱛᱮ ᱚᱱᱟ ᱠᱚᱫᱚ᱾ ᱦᱮᱸ᱾ ᱛᱚ ᱴᱷᱤᱠ ᱜᱮᱭᱟ, ᱟᱵᱮᱱ ᱦᱚᱸ ᱟᱵᱮᱱ ᱴᱷᱮᱱ ᱜᱮ ᱫᱚᱦᱚ ᱠᱟᱜ ᱵᱮᱱ, ᱟᱹᱞᱤᱧ ᱦᱚᱸ ᱟᱹᱞᱤᱧ ᱴᱷᱮᱱ ᱜᱮ᱾ ᱦᱚᱲ ᱠᱚᱫᱚ ᱵᱟᱵᱚᱱ ᱵᱟᱲᱟᱭ ᱦᱚᱪᱚ ᱠᱚᱣᱟ, ᱧᱟᱛᱭᱟ ᱮᱨᱟ ᱵᱮᱱ ᱡᱷᱚᱜᱽᱲᱟᱭᱮᱱᱟ, ᱟᱫᱚ ᱚᱱᱠᱟ ᱫᱚ ᱟᱞᱚᱵᱮᱱ ᱡᱷᱚᱜᱽᱲᱟ ᱵᱟᱲᱟᱜᱼᱟ᱾ ᱦᱮᱸ, ᱟᱫᱚ ᱵᱟᱹᱞᱤᱧ ᱡᱷᱚᱜᱽᱲᱟ ᱵᱟᱲᱟᱜᱼᱟ᱾ ᱟᱨ ᱧᱟᱛᱟᱧ ᱮᱨᱟ ᱦᱚᱸᱞᱤᱧ ᱢᱮᱛᱟᱣ ᱫᱮᱭᱟ᱾ ᱦᱮᱸ᱾ ᱵᱚᱞᱮ ᱡᱟᱦᱟᱱᱟᱜ ᱠᱩᱞᱤ ᱠᱟᱛᱮ ᱟᱹᱜᱩᱭ ᱛᱟᱭ ᱢᱮ᱾ ᱦᱮᱸ᱾ ᱵᱤᱱᱟᱹ ᱠᱩᱞᱤ ᱛᱮᱫᱚ ᱟᱞᱚᱢ ᱟᱹᱜᱩᱭ ᱛᱟᱭᱟ᱾ ᱦᱮᱸ, ᱛᱚ ᱚᱱᱮ ᱵᱮᱜᱚᱨ ᱠᱩᱞᱤ ᱛᱮ ᱤᱫᱤ ᱠᱮᱫ ᱛᱟᱹᱞᱤᱧᱟᱭ, ᱛᱚ ᱚᱱᱟᱛᱮ ᱟᱹᱞᱤᱧ ᱞᱤᱧ ᱡᱷᱩᱠ ᱮᱱᱟ᱾ ᱦᱮᱸ᱾ ᱟᱪᱪᱷᱟ, ᱴᱷᱤᱠ ᱜᱮᱭᱟ, ᱡᱟ ᱦᱩᱭᱱᱟ, ᱦᱩᱭᱱᱟ᱾ ᱟᱫᱚ ᱵᱚᱱ ᱪᱟᱵᱟ ᱵᱟᱲᱟ ᱠᱟᱜᱼᱟ᱾ ᱟᱵᱮᱱ ᱦᱚᱸ ᱜᱤᱫᱽᱨᱟᱹ ᱟᱞᱚᱵᱮᱱ ᱫᱚᱦᱚᱭᱟ᱾ ᱧᱟᱛᱟᱧ ᱮᱨᱟ ᱴᱷᱮᱱ ᱜᱟᱞᱢᱟᱨᱟᱣ ᱵᱮᱱ, ᱟᱨ ᱩᱱᱤ ᱦᱚᱸᱞᱤᱧ ᱢᱮᱱ ᱠᱮᱫᱮ ᱜᱮᱭᱟ᱾ ᱦᱮᱸ᱾ ᱜᱤᱫᱽᱨᱟᱹ ᱟᱞᱚᱵᱮᱱ ᱫᱚᱦᱚᱭᱟ᱾ ᱥᱮ ᱪᱮᱫ ᱦᱮᱱᱟ? ᱦᱮᱸ᱾ ᱠᱟᱹᱴᱤᱡ ᱠᱟᱹᱴᱤᱡ ᱡᱷᱚᱜᱽᱲᱟ ᱛᱮᱜᱮ ᱨᱩᱣᱟᱹ ᱠᱚ ᱧᱟᱢ᱾ ᱦᱮᱸ, ᱨᱩᱣᱟᱹ ᱢᱟᱵᱚᱱ ᱨᱩᱣᱟᱹᱜ ᱜᱮ᱾ ᱫᱟᱜ ᱧᱩ ᱛᱮ, ᱫᱟᱠᱟ ᱡᱚᱢ ᱛᱮ, ᱠᱟᱹᱢᱤ ᱞᱟᱸᱜᱟ ᱛᱮ, ᱪᱮᱫ ᱠᱚᱪᱚ ᱦᱟᱱᱟ ᱱᱟᱣᱟ ᱠᱷᱩᱜ ᱢᱟᱸᱫᱟ ᱦᱤᱡᱩᱜ ᱜᱮᱭᱟ᱾ ᱠᱩᱢᱵᱽᱲᱩ ᱴᱷᱮᱡ ᱵᱚᱱ ᱪᱟᱞᱟᱜᱼᱟ, ᱱᱟ ᱡᱷᱚᱜᱽᱲᱟ ᱠᱚ ᱧᱟᱢᱟ᱾ ᱟᱫᱚ ᱢᱟ ᱵᱚᱭᱦᱟ ᱵᱚᱭᱦᱟ ᱛᱟᱞᱟᱨᱮ ᱚᱱᱟ ᱡᱷᱚᱜᱽᱲᱟ ᱮᱫᱽᱨᱮ ᱫᱚ ᱛᱟᱦᱮᱱ ᱜᱮᱭᱟ᱾ ᱱᱚᱣᱟ ᱫᱚ ᱵᱟᱝ ᱴᱷᱤᱠᱟ᱾ ᱟᱪᱪᱷᱟ, ᱴᱷᱤᱠ ᱜᱮᱭᱟ, ᱪᱟᱞᱟᱜ ᱠᱟᱹᱱᱟᱹᱧ ᱰᱷᱮᱨ᱾ ᱟᱫᱚ ᱵᱟᱹᱦᱩ, ᱟᱫᱚ ᱱᱚᱝᱠᱟ ᱫᱚ ᱵᱟᱝ, ᱟᱵᱮᱱᱟᱜ ᱫᱩᱣᱟᱹᱨ ᱦᱚᱸ ᱵᱟᱝ, ᱟᱹᱞᱤᱧᱟᱜ ᱫᱩᱣᱟᱹᱨ ᱦᱚᱸ ᱵᱟᱝ, ᱚᱱᱠᱟ ᱫᱚ ᱵᱟᱝ᱾ ᱟᱫᱚ ᱵᱚᱱ ᱡᱩᱛ ᱵᱟᱲᱟ ᱠᱚᱜᱼᱟ᱾ ᱟᱫᱚ ᱟᱢ ᱦᱤᱞᱤ ᱦᱚᱸ ᱱᱟᱦᱟᱜ ᱤᱧ ᱦᱚᱦᱚ ᱟᱹᱜᱩᱭᱮᱫᱮ ᱠᱟᱱᱟ᱾ ᱟᱫᱚ ᱩᱱᱤ ᱵᱩᱡᱷᱟᱹᱣ ᱞᱮᱠᱷᱟᱡ, ᱦᱮᱡ ᱞᱮᱠᱷᱟᱡ ᱢᱟ ᱴᱷᱤᱠ᱾ ᱦᱮᱸ᱾ ᱦᱮᱸ᱾